ᱟᱫᱚ ᱱᱚᱣᱟ ᱡᱩᱢ ᱨᱮᱦᱚᱸ ᱛᱮᱦᱮᱧ ᱡᱟᱦᱟᱸ ᱟᱵᱚ ᱟᱣᱟᱡᱽ ᱦᱤᱡᱩᱜ ᱫᱚᱨᱠᱟᱨ, ᱱᱚᱣᱟ ᱟᱣᱟᱡᱽ ᱛᱮᱜᱮ ᱱᱚᱣᱟ ᱥᱚᱢᱟᱡᱽ ᱨᱮ ᱦᱚᱲ ᱠᱚ ᱡᱟᱜᱽᱣᱟᱨᱚᱜᱼᱟ᱾ ᱱᱩᱠᱩ ᱧᱩᱛ ᱯᱷᱩᱴᱵᱚᱞ ᱴᱤᱢ, ᱧᱩᱛ ᱥᱮᱫ ᱟᱹᱭᱩᱨ ᱟᱠᱟᱫ ᱟᱹᱭᱩᱨᱤᱭᱟᱹ ᱠᱚ, ᱱᱩᱠᱩ ᱠᱚ ᱵᱟᱡᱟᱵᱼᱟ᱾ ᱚᱠᱚᱭ ᱜᱩᱨᱩ ᱛᱮ ᱛᱮᱦᱮᱧ ᱟᱯᱮ ᱢᱤᱫᱴᱟᱝ ᱥᱚᱝᱜᱚᱴᱷᱚᱱ ᱯᱮ ᱪᱟᱹᱞᱩ ᱟᱠᱟᱫᱼᱟ, ᱪᱮᱫ ᱯᱮ ᱵᱤᱪᱟᱹᱨᱮᱜᱼᱟ? ᱢᱤᱫᱴᱟᱝ ᱜᱟᱱ ᱠᱟᱹᱢᱤ ᱫᱮᱠᱷᱟᱣ ᱯᱮ ᱟᱹᱫᱤᱵᱟᱹᱥᱤ ᱥᱚᱢᱟᱡᱽ ᱞᱟᱹᱜᱤᱫ᱾ ᱱᱩᱭ ᱡᱤᱣᱤᱫ ᱜᱩᱨᱩ, ᱫᱤᱥᱚᱢ ᱜᱩᱨᱩ ᱥᱤᱵᱩ ᱥᱚᱨᱮᱱ ᱪᱮᱫ ᱥᱚᱢᱟᱡᱽ ᱞᱟᱹᱜᱤᱫ ᱮ ᱠᱟᱹᱢᱤ ᱟᱠᱟᱫᱼᱟ? 1 2 3 ᱠᱟᱛᱮ ᱞᱟᱹᱭ ᱯᱮ᱾ ᱠᱷᱟᱹᱞᱤ ᱥᱤᱵᱩ ᱥᱚᱨᱮᱱᱮ ᱜᱚᱡ ᱮᱱᱟ᱾ ᱟᱹᱰᱤ ᱫᱩᱠ ᱠᱚ ᱞᱟᱹᱭᱮᱜᱼᱟ, ᱟᱹᱰᱤ ᱫᱩᱠ ᱠᱚ ᱵᱩᱡᱷᱟᱹᱣᱮᱜᱼᱟ᱾ ᱢᱮᱱᱠᱷᱟᱱ ᱱᱚᱝᱠᱟᱱ ᱫᱤᱥᱚᱢ ᱜᱩᱨᱩ ᱥᱮ ᱡᱟᱹᱯᱤᱫ ᱜᱩᱨᱩ ᱥᱮ ᱡᱮᱢᱵᱮᱫ ᱜᱩᱨᱩ, ᱱᱩᱭ ᱫᱚ ᱟᱵᱚ, ᱱᱩᱭᱟᱜ ᱯᱚᱨᱫᱟᱯᱷᱟᱥ ᱦᱩᱭᱩᱜᱼᱟ᱾ ᱟᱨ ᱱᱩᱭ ᱡᱟᱦᱟᱸᱭ ᱢᱟᱱᱮ ᱫᱚᱞᱟᱞᱤ ᱦᱚᱲ ᱠᱚᱛᱮ ᱱᱩᱠᱩ ᱢᱟᱱᱮ ᱦᱚᱲ ᱠᱚ ᱟᱸᱫᱷᱟ ᱨᱮᱠᱚ ᱫᱚᱦᱚ ᱟᱠᱟᱫ ᱠᱚᱣᱟ, ᱱᱩᱠᱩᱣᱟᱜ ᱢᱩᱠᱷᱟᱹᱨ ᱚᱴᱟᱜ ᱛᱮ ᱦᱩᱭᱩᱜᱼᱟ᱾ ᱱᱤᱛᱚᱜ ᱫᱚ ᱟᱨᱦᱚᱸ ᱟᱹᱰᱤᱜᱟᱱ ᱥᱚᱝᱜᱚᱴᱷᱚᱱ ᱚᱞᱪᱤᱠᱤ ᱢᱤᱥᱚᱱ ᱧᱩᱛᱩᱢ ᱛᱮ ᱜᱩᱨᱩ ᱜᱚᱢᱠᱮᱭᱟᱜ ᱢᱩᱴᱷᱟᱹᱱ ᱵᱟᱹᱭᱥᱟᱹᱣ ᱨᱮᱠᱚ ᱪᱟᱹᱞᱩ ᱟᱠᱟᱫᱼᱟ᱾ ᱟᱨ ᱟᱵᱚ ᱢᱟᱵᱚ ᱢᱮᱱ ᱠᱮᱜᱼᱟ, ᱟᱹᱰᱤᱜᱟᱱ ᱥᱚᱵᱷᱟ ᱨᱮᱦᱚᱸ ᱵᱚ ᱢᱮᱱ ᱟᱠᱟᱫᱼᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱯᱮ ᱧᱩᱛᱩᱢᱮ ᱠᱟᱱᱟ, ᱩᱱᱤᱭᱟᱜ ᱵᱤᱪᱟᱹᱨ ᱦᱚᱸ ᱠᱮᱴᱮᱡ ᱥᱟᱺᱦᱤᱡ ᱵᱟᱯᱮ ᱵᱩᱡᱷᱟᱹᱣ ᱟᱠᱟᱫᱼᱟ᱾ ᱢᱮᱱᱠᱷᱟᱱ ᱟᱡᱟᱜ ᱥᱴᱮᱪᱩ ᱥᱮ ᱢᱩᱴᱷᱟᱹᱱ ᱡᱟᱦᱟᱸ ᱯᱮ ᱵᱟᱹᱭᱥᱟᱹᱣᱮᱫᱼᱟ ᱡᱟᱭᱜᱟ ᱡᱟᱭᱜᱟ ᱨᱮ, ᱯᱩᱨᱟᱹ ᱟᱹᱛᱩ, ᱡᱚᱛᱚ ᱟᱹᱛᱩ ᱨᱮ ᱡᱩᱫᱤ ᱟᱡᱟᱜ ᱢᱩᱴᱷᱟᱹᱱ ᱵᱚ ᱵᱟᱹᱭᱥᱟᱹᱣᱟ, ᱮᱱᱦᱚᱸ ᱥᱚᱢᱟᱡᱽ ᱜᱩᱡᱩᱜᱼᱟ᱾ ᱜᱩᱨᱩ ᱜᱚᱢᱠᱮᱭᱟᱜ ᱢᱩᱴᱷᱟᱹᱱ ᱵᱟᱹᱭᱥᱟᱹᱣ ᱛᱮᱫᱚ ᱥᱚᱢᱟᱡᱽ ᱫᱚ ᱵᱟᱭ ᱵᱟᱧᱪᱟᱜᱼᱟ᱾ ᱜᱩᱨᱩ ᱜᱚᱢᱠᱮᱭᱟᱜ ᱢᱩᱴᱷᱟᱹᱱ ᱵᱟᱹᱭᱥᱟᱹᱣ ᱢᱟᱱᱮ ᱫᱚ ᱤᱱᱟᱹ ᱡᱟᱦᱟᱸᱭ ᱨᱚᱲ ᱧᱚᱜ ᱞᱮᱫ, ᱚᱞ ᱟᱨ ᱨᱚᱲ ᱫᱷᱚᱨᱚᱢ ᱵᱟᱧᱪᱟᱣ ᱛᱮ ᱦᱩᱭᱩᱜᱼᱟ᱾ ᱪᱮᱫ ᱞᱮᱠᱟᱨᱮ ᱵᱟᱧᱪᱟᱜᱼᱟ, ᱚᱱᱟ ᱵᱤᱪᱟᱹᱨ ᱫᱚ ᱱᱤᱛᱚᱜ ᱡᱤᱣᱤᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩ ᱴᱷᱮᱱ ᱢᱮᱱᱟᱜᱼᱟ᱾ ᱟᱫᱚ ᱢᱩᱴᱷᱟᱹᱱ ᱯᱮ ᱵᱟᱹᱭᱥᱟᱹᱣᱮᱫ ᱠᱷᱟᱱ ᱫᱚ ᱛᱮᱦᱮᱧ ᱚᱱᱟ ᱵᱟᱧᱪᱟᱣ ᱨᱮᱱᱟᱜ ᱦᱚᱨ ᱰᱟᱦᱟᱨ ᱛᱮᱦᱮᱧ ᱪᱮᱫᱟᱜ ᱚᱠᱚᱭ ᱜᱩᱨᱩ ᱴᱷᱮᱱ ᱢᱮᱱᱟᱜᱼᱟ ᱵᱟᱯᱮ ᱯᱟᱸᱡᱟᱭ? ᱟᱫᱚ ᱜᱩᱨᱩ ᱜᱚᱢᱠᱮᱭᱟᱜ ᱢᱩᱴᱷᱟᱹᱱ ᱡᱟᱦᱟᱸ ᱛᱤᱱᱟᱹᱜ ᱠᱚ ᱵᱟᱹᱭᱥᱟᱹᱣᱮᱫᱼᱟ, ᱱᱩᱠᱩ ᱦᱚᱸ JMM ᱪᱟᱢᱪᱟ ᱠᱟᱱᱟ ᱠᱚ᱾ ᱟᱫᱚ ᱱᱚᱜᱼᱚ ᱱᱚᱝᱠᱟᱱ ᱟᱹᱭᱩᱨᱤᱭᱟᱹ ᱠᱚ ᱱᱤᱛ ᱫᱷᱟᱹᱨᱤᱡ ᱱᱚᱣᱟ ᱥᱚᱢᱟᱡᱽ ᱨᱮ ᱠᱚ ᱠᱟᱵᱽᱡᱟ ᱟᱠᱟᱜᱼᱟ᱾ ᱟᱨ ᱱᱩᱠᱩ ᱚᱱᱟ ᱦᱟᱺᱰᱤ ᱯᱟᱹᱨᱣᱟᱹ ᱡᱤᱞ ᱪᱟᱠᱷᱱᱟ ᱛᱮᱠᱚ ᱠᱟᱵᱽᱡᱟ ᱫᱟᱲᱮᱭᱟᱜ ᱠᱟᱱᱟ, ᱴᱟᱠᱟ ᱯᱩᱭᱥᱟᱹ ᱠᱚ ᱧᱟᱢᱮᱜᱼᱟ, ᱦᱚᱲ ᱠᱚ ᱵᱷᱩᱞᱟᱹᱣ ᱟᱠᱟᱫ ᱠᱚᱣᱟ, ᱧᱩᱛ ᱨᱮᱠᱚ ᱫᱚᱦᱚ ᱟᱠᱟᱫ ᱠᱚᱣᱟ᱾ ᱢᱮᱱᱠᱷᱟᱱ ᱱᱚᱣᱟ ᱚᱠᱚᱭᱮ ᱨᱚᱲᱟ? ᱥᱚᱢᱟᱡᱽ ᱨᱮ ᱱᱚᱣᱟ ᱠᱟᱛᱷᱟ ᱨᱚᱲ ᱞᱟᱹᱜᱤᱫ ᱪᱤᱞᱤ ᱦᱚᱸ ᱵᱟᱹᱱᱩᱜ ᱠᱚᱣᱟ᱾ ᱢᱤᱫᱴᱟᱝ ᱜᱮ ᱱᱮᱛᱟ ᱢᱮᱱᱟᱜ ᱠᱤᱱᱟ ᱱᱤᱛᱚᱜ, ᱡᱤᱣᱤᱫ ᱵᱚᱸᱜᱟ ᱟᱨ ᱥᱮᱸᱜᱮᱞ ᱨᱤᱱ ᱱᱮᱛᱟ᱾ ᱫᱤᱥᱚᱢ ᱜᱚᱢᱠᱮᱭᱟᱜ ᱥᱟᱦᱟᱥ ᱛᱮ, ᱡᱤᱣᱤᱫ ᱵᱚᱸᱜᱟᱣᱟᱜ ᱥᱟᱦᱟᱥ ᱛᱮ ᱟᱵᱚ ᱨᱚᱲ ᱨᱟᱠᱟᱵ ᱫᱚᱨᱠᱟᱨ᱾ ᱟᱨ ᱱᱚᱣᱟ ᱠᱚᱫᱚ ᱱᱚᱜᱼᱚᱭ ᱱᱤᱛᱚᱜ ᱡᱟᱦᱟᱸ ᱜᱚᱢᱠᱮ ᱛᱤᱠᱤᱱ ᱠᱤᱱ ᱢᱮᱱ ᱟᱠᱟᱫᱼᱟ ᱡᱮ ᱵᱟᱝᱟ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱠᱚ ᱦᱩᱭᱩᱜ ᱢᱟ, ᱱᱚᱣᱟ ᱠᱚ ᱠᱮᱴᱮᱡ ᱛᱮ ᱨᱚᱲ ᱨᱟᱠᱟᱵᱚᱜ ᱫᱚᱨᱠᱟᱨ᱾ ᱪᱮᱫᱟᱜ ᱥᱚᱢᱟᱡᱽ ᱵᱟᱧᱪᱟᱣ ᱞᱟᱹᱜᱤᱫ ᱟᱣᱟᱡᱽ ᱜᱮ ᱡᱩᱫᱤ ᱛᱮᱦᱮᱧ ᱟᱵᱚ ᱵᱟᱵᱚᱱ ᱨᱟᱠᱟᱵ ᱫᱟᱲᱮᱭᱟᱜᱼᱟ, ᱥᱚᱢᱟᱡᱽ ᱚᱠᱚᱭ ᱟᱣᱟᱡᱽ ᱥᱚᱢᱟᱡᱽ ᱞᱟᱹᱜᱤᱫ? ᱯᱩᱨᱟᱹ ᱥᱟᱛ ᱨᱟᱡᱽ ᱫᱟᱬᱟ ᱫᱟᱬᱟ ᱠᱟᱛᱮ ᱛᱮᱦᱮᱧ ᱫᱤᱥᱚᱢ ᱜᱚᱢᱠᱮ ᱫᱚ ᱟᱣᱟᱡᱽ ᱠᱤᱱ ᱨᱟᱠᱟᱵ ᱠᱮᱜᱼᱟ᱾ ᱱᱤᱛ ᱦᱚᱸ ᱟᱹᱠᱤᱱᱟᱜ ᱦᱚᱲᱢᱚ ᱚᱥᱩᱠ ᱨᱮ ᱢᱮᱱᱟᱜ ᱛᱮ ᱵᱟᱠᱷᱟᱱ ᱱᱤᱛ ᱦᱚᱸᱠᱤᱱ ᱨᱟᱠᱟᱵ ᱫᱟᱲᱮᱭᱟᱜᱼᱟ᱾ ᱱᱤᱛ ᱦᱚᱸ ᱚᱱᱟ ᱫᱩᱞᱟᱹᱲ ᱟᱨ ᱚᱱᱟ ᱨᱮᱸᱜᱮᱡ ᱟᱨ ᱚᱱᱟ ᱛᱮᱛᱟᱝ, ᱚᱱᱟ ᱫᱟᱭᱟ ᱢᱮᱱᱟᱜᱼᱟ᱾ ᱢᱮᱱᱠᱷᱟᱱ ᱪᱮᱫᱟᱜ ᱟᱵᱚ ᱛᱮᱦᱮᱧ ᱚᱱᱟ ᱜᱚᱢᱠᱮ ᱛᱤᱠᱤᱱ ᱥᱟᱞᱟᱜ ᱢᱮᱱᱟᱜ ᱛᱩᱞᱩᱡ ᱚᱱᱟ ᱫᱟᱭᱟ ᱛᱮ ᱟᱵᱚ ᱵᱟᱵᱚᱱ ᱫᱟᱭᱟᱜ ᱠᱟᱱᱟ ᱡᱮ ᱟᱵᱚᱣᱟᱜ ᱢᱮᱫ ᱥᱟᱢᱟᱝ ᱨᱮ ᱱᱚᱣᱟ ᱥᱚᱢᱟᱡᱽ ᱜᱩᱡᱩᱜ ᱠᱟᱱᱟ? ᱵᱟᱧᱪᱟᱣ ᱞᱟᱹᱜᱤᱫ ᱟᱵᱚᱣᱟᱜ ᱛᱤᱨᱮ ᱛᱮᱦᱮᱧ ᱯᱟᱣᱟᱨ ᱢᱮᱱᱟᱜᱼᱟ, ᱵᱤᱪᱟᱹᱨ ᱢᱮᱱᱟᱜᱼᱟ᱾ ᱥᱚᱢᱟᱡᱽ ᱵᱟᱧᱪᱟᱣ ᱨᱮᱱᱟᱜ ᱰᱤᱜᱽᱨᱤ ᱵᱚ ᱦᱟᱥᱚᱞ ᱟᱠᱟᱫᱼᱟ ᱜᱚᱢᱠᱮ ᱛᱤᱠᱤᱱᱟᱜ ᱡᱟᱦᱟᱸ ᱴᱨᱮᱱᱤᱝ ᱛᱮ᱾ ᱟᱫᱚ ᱜᱚᱢᱠᱮ ᱠᱚ ᱛᱟᱵᱚ ᱢᱟ ᱱᱚᱣᱟ ᱠᱚ ᱠᱟᱛᱷᱟ ᱠᱚᱜᱮ ᱜᱚᱢᱠᱮ ᱛᱤᱠᱤᱱᱟᱜ ᱡᱟᱦᱟᱸ ᱤᱱᱟᱹ ᱦᱤᱞᱳᱜᱟᱜ ᱡᱩᱢ ᱠᱷᱚᱱ ᱡᱟᱦᱟᱸ ᱠᱤᱱ ᱠᱟᱛᱷᱟ ᱠᱚᱠᱤᱱ ᱞᱟᱹᱭ ᱡᱩᱴᱤᱡ ᱟᱠᱟᱣᱟᱫ ᱵᱚᱱᱟ, ᱚᱱᱟ ᱠᱚ ᱪᱮᱛᱟᱱ ᱨᱮᱜᱮ ᱱᱤᱛᱚᱜ ᱥᱚᱢᱟᱡᱽ ᱨᱮᱱᱟᱜ ᱦᱟᱞᱚᱛ ᱪᱮᱛᱟᱱ ᱨᱮ ᱟᱵᱚ ᱠᱚᱣᱟᱜ ᱨᱤᱯᱳᱨᱴ ᱠᱚ ᱠᱟᱛᱷᱟ ᱠᱚ ᱦᱩᱭᱩᱜ ᱫᱚᱨᱠᱟᱨ᱾ ᱟᱨ ᱟᱵᱚᱣᱟᱜ ᱡᱟᱦᱟᱸ ᱠᱟᱹᱢᱤ ᱠᱚ ᱛᱤᱱᱟᱹᱜ ᱵᱚ ᱫᱟᱲᱮᱭᱟᱜ ᱠᱟᱱᱟ, ᱚᱱᱟ ᱠᱚᱨᱮᱱᱟᱜ ᱨᱤᱯᱳᱨᱴ ᱠᱚᱵᱚ ᱞᱟᱹᱭᱟ᱾ ᱟᱫᱚ ᱟᱵᱚ ᱦᱚᱸ ᱯᱩᱨᱟᱹ ᱦᱟᱲᱟ ᱦᱟᱹᱯᱩᱡ ᱵᱚ ᱛᱷᱤᱨ ᱠᱚᱜ ᱠᱟᱱᱟ᱾ ᱱᱚᱣᱟ ᱠᱚ ᱢᱮᱱᱟᱜ ᱵᱚᱱᱟ ᱵᱟᱹᱱᱩᱜ ᱵᱚᱱ ᱞᱮᱠᱟ ᱦᱚᱸ ᱱᱚᱣᱟ 2 ᱜᱷᱚᱱᱴᱟ ᱫᱩᱲᱩᱵ ᱠᱟᱛᱮ ᱵᱚ ᱪᱟᱵᱟ ᱠᱟᱜ ᱠᱟᱱᱟ᱾ ᱟᱫᱚ ᱢᱟ ᱛᱟᱵᱚ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱠᱟᱛᱷᱟ ᱠᱚᱵᱚ ᱫᱚᱦᱚᱭ ᱢᱟ᱾ ᱱᱟᱨᱟᱭᱚᱱ ᱢᱩᱨᱢᱩ ᱜᱚᱢᱠᱮ, ᱟᱸᱡᱚᱢᱚᱜ ᱠᱟᱱᱟ? ᱦᱚᱸ, ᱟᱸᱡᱚᱢᱚᱜ ᱠᱟᱱᱟ ᱢᱟ᱾ ᱟᱸᱡᱚᱢᱚᱜ ᱠᱟᱱᱟ? ᱦᱚᱸ ᱜᱚᱢᱠᱮ, ᱟᱸᱡᱚᱢᱚᱜ ᱠᱟᱱ ᱛᱟᱵᱚᱱᱟ᱾ ᱟᱪᱪᱷᱟ, ᱦᱮᱸ ᱢᱟ, ᱱᱚᱜᱼᱚᱭ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱣᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱱᱚᱜᱼᱚᱭ ᱡᱷᱟᱲᱠᱷᱚᱸᱰ ᱨᱮᱫᱚ ᱠᱩᱲᱢᱤ ᱵᱷᱟᱨᱥᱮᱥ ᱟᱹᱫᱤᱵᱟᱹᱥᱤ ᱨᱮᱭᱟᱜ ᱞᱟᱹᱲᱦᱟᱹᱭ ᱱᱤᱛᱚᱜ ᱫᱚ ᱯᱩᱨᱟᱹ ᱜᱟᱨᱢᱟ ᱜᱟᱨᱢᱤ ᱞᱮᱠᱟ ᱪᱟᱞᱟᱜ ᱠᱟᱱᱟ᱾ ᱟᱫᱚ ᱱᱚᱣᱟ ᱛᱟᱞᱟᱨᱮ ᱵᱤᱵᱷᱤᱱ ᱥᱚᱝᱜᱚᱴᱷᱚᱱ ᱠᱚ ᱢᱮᱱᱟᱜ ᱠᱚᱣᱟ, ᱟᱹᱫᱤᱵᱟᱹᱥᱤ ᱪᱷᱟᱛᱨᱚ ᱥᱚᱝᱜᱷ, ᱥᱚᱱᱚᱛ ᱥᱟᱱᱛᱟᱞ ᱥᱚᱢᱟᱡᱽ, ᱟᱨ ᱟᱪᱪᱷᱟ, ᱱᱤᱛᱚᱜ ᱟᱸᱡᱚᱢᱚᱜ ᱠᱟᱱᱟ ᱢᱮᱰᱟᱢ? ᱦᱚᱸ ᱜᱚᱢᱠᱮ, ᱠᱟᱹᱴᱤᱡ ᱥᱩᱨ ᱧᱚᱜ ᱨᱮ ᱫᱚᱦᱚ ᱠᱟᱛᱮ ᱨᱚᱲ ᱵᱮᱱ ᱦᱟᱸᱜ, ᱴᱷᱤᱠ ᱧᱚᱜ ᱟᱸᱡᱚᱢᱚᱜᱼᱟ᱾ ᱦᱳᱭ, ᱴᱷᱤᱠ ᱜᱮᱭᱟ᱾ ᱱᱤᱛᱚᱜ ᱟᱸᱡᱚᱢᱚᱜ ᱠᱟᱱᱟ? ᱴᱷᱤᱠ ᱜᱮᱭᱟ᱾ ᱟᱫᱚ ᱱᱚᱜᱼᱚᱭ ᱯᱩᱛᱞᱟᱹ ᱫᱟᱦᱟᱱ ᱠᱚ ᱦᱩᱭᱮᱱ ᱠᱟᱨᱚᱱ ᱛᱮ ᱵᱟᱹᱠᱤ ᱥᱚᱝᱜᱚᱴᱷᱚᱱ ᱠᱚ ᱪᱮᱛᱟᱱ ᱨᱮᱦᱚᱸ ᱢᱟᱱᱮ ᱥᱟᱣᱟᱞ ᱨᱟᱠᱟᱵ ᱠᱟᱱᱟ᱾ ᱟᱨ ᱯᱟᱵᱽᱞᱤᱠ ᱠᱚ ᱠᱩᱞᱤᱭᱮᱫ ᱠᱚᱣᱟ ᱡᱮ ᱱᱩᱠᱩᱣᱟᱜ ᱠᱟᱹᱢᱤ ᱦᱚᱨᱟ ᱫᱚ ᱱᱚᱝᱠᱟ, ᱟᱯᱮᱭᱟᱜ ᱠᱟᱹᱢᱤ ᱦᱚᱨᱟ ᱫᱚ ᱱᱚᱝᱠᱟ, ᱪᱮᱫᱟᱜ ᱟᱞᱟᱜᱽ ᱟᱞᱟᱜᱽ ᱦᱩᱭᱩᱜ ᱠᱟᱱᱟ? ᱟᱫᱚ ᱚᱱᱟᱛᱮ ᱟᱹᱫᱤᱵᱟᱹᱥᱤ ᱪᱷᱟᱛᱨᱚ ᱥᱚᱝᱜᱷ ᱨᱮᱱ ᱡᱤᱞᱟ ᱥᱚᱪᱤᱵᱽ ᱨᱟᱢᱮᱥ ᱢᱩᱨᱢᱩ ᱛᱮᱦᱮᱧ ᱤᱧ ᱴᱷᱮᱱ ᱮ ᱯᱷᱳᱱ ᱞᱮᱫᱼᱟ᱾ ᱟᱨ ᱯᱷᱳᱱ ᱠᱟᱛᱮ ᱠᱩᱞᱤᱭᱤᱧ ᱠᱟᱱᱟᱭ, "ᱫᱟᱫᱟ, 8 ᱚᱠᱴᱳᱵᱚᱨ ᱨᱮᱢᱟ ᱥᱟᱯᱲᱟᱣ ᱦᱩᱭ ᱟᱠᱟᱱ ᱜᱮ, ᱟᱨ ᱟᱯᱮ ᱥᱮᱸᱜᱮᱞ ᱚᱵᱷᱤᱭᱟᱱ ᱫᱚ ᱵᱟᱯᱮ ᱥᱮᱞᱮᱫᱚᱜ ᱠᱟᱱ ᱜᱮᱭᱟ, ᱟᱫᱚ ᱛᱷᱚᱲᱟ ᱜᱟᱱ ᱫᱤᱥᱟ ᱱᱤᱨᱫᱮᱥᱮᱢ ᱮᱢ ᱞᱮᱠᱷᱟᱡ ᱫᱚ ᱪᱮᱫ ᱞᱮᱠᱟᱭᱟᱞᱮ?" ᱟᱫᱚᱧ ᱢᱮᱛᱟ ᱫᱮᱭᱟ, "ᱵᱟᱹᱵᱩ, ᱟᱯᱮ ᱡᱟᱦᱟᱸ ᱯᱮ ᱥᱟᱯᱲᱟᱣ ᱮᱫᱟ, ᱟᱫᱚ ᱟᱯᱮ ᱪᱮᱫ ᱞᱮᱠᱟ ᱯᱮ ᱥᱟᱯᱲᱟᱣ ᱟᱠᱟᱫᱟ, ᱚᱱᱟ ᱢᱟᱲᱟᱝ ᱮᱢ ᱞᱟᱹᱭᱟᱹᱧᱟ ᱛᱚᱵᱮ ᱛᱚ᱾" ᱟᱫᱚᱭ ᱢᱮᱱᱫᱟ, "ᱟᱞᱮ ᱫᱚ ᱥᱟᱯᱲᱟᱣ ᱟᱠᱟᱫ ᱞᱮ ᱵᱤᱨᱥᱟ ᱪᱚᱠ ᱱᱟᱭᱟ ᱢᱳᱲ ᱠᱷᱚᱱ ᱱᱟᱦᱟᱜ ᱰᱤᱥᱤ ᱚᱯᱷᱤᱥ ᱦᱟᱹᱵᱤᱡ ᱞᱮ ᱨᱮᱞᱤ ᱧᱚᱜᱟ ᱟᱨ ᱚᱸᱰᱮ ᱪᱟᱞᱟᱣ ᱠᱟᱛᱮ ᱱᱟᱦᱟᱜ ᱜᱮᱭᱟᱯᱚᱱ ᱞᱮ ᱮᱢᱟ᱾" ᱟᱫᱚ ᱜᱮᱭᱟᱯᱚᱱ ᱫᱚ ᱪᱮᱫ ᱞᱮᱠᱟ ᱯᱮ ᱮᱢᱟ? ᱦᱮᱸ, ᱠᱩᱲᱢᱤ ᱵᱤᱨᱳᱫᱷ ᱨᱮ ᱡᱮ ᱠᱩᱲᱢᱤ ᱟᱹᱫᱤᱵᱟᱹᱥᱤ ᱵᱟᱝᱞᱮ ᱵᱮᱱᱟᱣ ᱠᱚᱣᱟ᱾ ᱟᱫᱚ ᱤᱧ ᱢᱮᱛᱟᱭ ᱠᱟᱱᱟ, ᱟᱫᱚ ᱠᱩᱲᱢᱤ ᱫᱚ ᱟᱠᱚ ᱛᱮᱢᱟ ᱵᱟᱠᱚ ᱵᱮᱱᱟᱜ ᱠᱟᱱ, ᱱᱩᱠᱩ ᱫᱚ ᱟᱵᱚ ᱨᱮᱱ ᱦᱚᱲ ᱜᱮᱠᱚ ᱥᱟᱯᱳᱨᱴ ᱟᱠᱟᱫ ᱠᱚᱣᱟ, ᱮᱱᱟᱨᱡᱤ ᱠᱚ ᱮᱢᱟᱣᱟᱠᱚ ᱠᱟᱱᱟ, ᱛᱚᱵᱮ ᱛᱚ ᱱᱩᱠᱩ ᱫᱚ ᱫᱟᱲᱮ ᱠᱚ ᱧᱟᱢ ᱟᱠᱟᱫᱼᱟ, ᱚᱱᱟ ᱛᱮᱜᱮ ᱛᱚ ᱨᱮᱞ ᱨᱳᱰ ᱪᱟᱠᱟ ᱫᱚᱠᱚ ᱡᱟᱢ ᱫᱟᱲᱮᱭᱟᱜ ᱠᱟᱱᱟ᱾ ᱟᱫᱚᱭ ᱢᱮᱱᱫᱟ, ᱦᱳᱭ, ᱚᱱᱟ ᱠᱚᱦᱚᱸ ᱠᱟᱛᱷᱟ ᱟᱯᱮ ᱥᱮᱫ ᱠᱷᱚᱱ ᱨᱟᱠᱟᱵ ᱠᱟᱱᱟ, ᱛᱚ ᱛᱷᱚᱲᱟ ᱛᱷᱚᱲᱟ ᱞᱮ ᱵᱩᱡᱽ ᱤᱫᱤ ᱠᱮᱫᱟ᱾ ᱟᱫᱚ ᱚᱱᱟ ᱠᱟᱨᱚᱱ ᱛᱮ ᱱᱟᱦᱟᱜ ᱠᱳᱨᱴ ᱠᱚ ᱜᱮᱭᱟ ᱡᱮ 28 ᱟᱹᱫᱤᱵᱟᱹᱥᱤ ᱮᱢᱮᱞᱮ ᱦᱳᱥ ᱢᱮ ᱟᱣ, ᱟᱨ ᱪᱟᱞᱟᱣ ᱠᱟᱱᱟ ᱩᱱᱠᱩ ᱠᱚᱞᱮ ᱤᱭᱟᱹ ᱠᱟᱱᱟ᱾ ᱟᱫᱚ ᱴᱟᱨᱜᱮᱴ ᱥᱩᱢᱩᱝ ᱟᱨ ᱠᱳᱨᱴ ᱨᱮ ᱚᱞ ᱥᱩᱢᱩᱝ ᱛᱮᱫᱚ ᱵᱟᱭ ᱦᱩᱭᱩᱜᱚᱜᱼᱟ᱾ ᱡᱟᱵ ᱩᱱᱠᱩᱣᱟᱜ ᱯᱩᱛᱞᱟᱹ ᱵᱟᱝ ᱯᱮ ᱫᱟᱦᱟᱱᱟ, ᱢᱮᱱᱠᱷᱟᱱ ᱪᱮᱫ ᱞᱮᱠᱟᱨᱮ ᱢᱮᱥᱮᱡᱽ ᱫᱚ ᱪᱟᱞᱟᱜᱼᱟ? ᱩᱱᱠᱩ ᱫᱚ ᱟᱵᱚ ᱢᱟᱱᱮ ᱟᱹᱫᱤᱵᱟᱹᱥᱤ ᱜᱚᱜᱚᱡ ᱨᱮᱠᱚ ᱥᱟᱭᱤᱱ ᱩᱛᱟᱹᱨ ᱟᱠᱟᱫᱟ, ᱢᱟᱱᱮ ᱟᱵᱚᱨᱮᱱ ᱵᱟᱹᱭᱨᱤ ᱞᱮᱠᱟ ᱠᱚ ᱛᱤᱸᱜᱩᱭᱮᱱᱟ᱾ ᱟᱫᱚ ᱱᱩᱠᱩ ᱵᱟᱢ ᱴᱟᱨᱜᱮᱴ ᱠᱚᱣᱟ, ᱱᱩᱠᱩᱣᱟᱜ ᱯᱩᱛᱞᱟᱹ ᱵᱟᱢ ᱫᱟᱦᱟᱱᱟ, ᱢᱮᱱᱠᱷᱟᱱ ᱢᱮᱥᱮᱡᱽ ᱪᱮᱫ ᱞᱮᱠᱟᱨᱮᱢ ᱟᱲᱟᱜ ᱫᱟᱲᱮᱭᱟᱜᱼᱟ? ᱟᱫᱚᱭ ᱢᱮᱱᱫᱟ, ᱦᱳᱭ, ᱠᱟᱛᱷᱟ ᱠᱚᱞᱮ ᱜᱟᱞᱢᱟᱨᱟᱜ ᱠᱟᱱ ᱜᱮᱭᱟ, ᱢᱮᱱᱠᱷᱟᱱ ᱫᱚ ᱮᱱ ᱦᱤᱞᱳᱜ ᱫᱚ ᱵᱟᱝ ᱮᱫᱟ ᱠᱚ, ᱵᱤᱵᱷᱤᱱ ᱥᱚᱝᱜᱚᱴᱷᱚᱱ ᱨᱮᱱ ᱦᱚᱲ ᱵᱟᱠᱚ ᱢᱟᱱᱟᱜ ᱠᱟᱱᱟ᱾ ᱢᱮᱱᱠᱷᱟᱱ ᱟᱞᱮ ᱞᱮ ᱵᱤᱪᱟᱹᱨ ᱠᱟᱱᱟ ᱡᱮ ᱮᱱ ᱦᱤᱞᱳᱜ ᱱᱟᱦᱟᱜ 8 ᱚᱠᱴᱳᱵᱚᱨ ᱫᱚ ᱯᱟᱨᱚᱢ ᱦᱚᱪᱚᱣᱟᱜ ᱱᱚᱝᱠᱟ, ᱤᱱᱟᱹ ᱛᱟᱭᱚᱢ ᱵᱳᱠᱟᱨᱳ ᱡᱤᱞᱟᱹ ᱨᱮ ᱱᱚᱴᱟ ᱯᱨᱚᱠᱷᱚᱸᱰ ᱢᱮᱱᱟᱜᱼᱟ, ᱛᱚ ᱱᱚᱴᱟ ᱯᱨᱚᱠᱷᱚᱸᱰ ᱨᱮ ᱯᱩᱛᱞᱟᱹ ᱫᱚ ᱱᱟᱦᱟᱜ ᱞᱮ ᱡᱮᱨᱮᱫᱟ᱾ ᱟᱫᱚᱧ ᱢᱮᱛᱟᱭ ᱠᱟᱱᱟ, ᱮᱱ ᱦᱤᱞᱳᱜ ᱫᱚ ᱪᱮᱫᱟᱜ ᱵᱟᱝ ᱦᱩᱭ ᱫᱟᱲᱮᱭᱟᱜᱼᱟ? ᱢᱮᱱᱫᱟᱭ, ᱮᱱ ᱦᱤᱞᱳᱜ ᱫᱚ ᱟᱹᱰᱤ ᱜᱟᱱ ᱦᱚᱲ ᱵᱟᱝ ᱠᱚ ᱨᱮᱵᱮᱱ ᱠᱟᱱᱟ᱾ ᱟᱫᱚ ᱟᱹᱫᱤᱵᱟᱹᱥᱤ ᱪᱷᱟᱛᱨᱚ ᱥᱚᱝᱜᱷ ᱥᱮᱫ ᱠᱷᱚᱱ ᱱᱚᱣᱟ ᱟᱞᱮ ᱞᱮ ᱵᱤᱪᱟᱹᱨ ᱠᱟᱱᱟ ᱡᱮ ᱱᱚᱴᱟ ᱯᱨᱚᱠᱷᱚᱸᱰ ᱨᱮ ᱯᱩᱛᱞᱟᱹ ᱫᱟᱦᱟᱱ ᱫᱚ ᱦᱩᱭᱩᱜ ᱜᱮᱭᱟ᱾ ᱟᱫᱚ ᱚᱱᱟᱛᱮ ᱵᱩᱡᱷᱟᱹᱜ ᱠᱟᱱᱟ, ᱡᱟᱦᱟᱸ ᱟᱵᱚ ᱵᱤᱪᱟᱹᱨ ᱵᱚᱱ ᱥᱚᱫᱚᱨ ᱮᱫᱟ ᱥᱚᱢᱟᱡᱽ ᱛᱟᱞᱟᱨᱮ, ᱱᱚᱣᱟ ᱫᱚ ᱢᱟᱱᱮ ᱫᱷᱤᱨᱮ ᱫᱷᱤᱨᱮ ᱛᱮ, ᱟᱹᱰᱤ ᱫᱷᱤᱨᱮ ᱫᱷᱤᱨᱮ ᱛᱮ ᱢᱟᱱᱮ ᱩᱱᱠᱩ ᱴᱷᱮᱱ ᱪᱟᱨᱪᱟ ᱦᱩᱭᱩᱜ ᱠᱟᱱᱟ, ᱛᱚᱵᱮ ᱫᱷᱤᱨᱮ ᱫᱷᱤᱨᱮ ᱛᱮ ᱠᱩᱪ ᱦᱟᱫ ᱛᱟᱠ ᱠᱚ ᱵᱩᱡᱽ ᱫᱟᱲᱮᱭᱟᱜ ᱠᱟᱱᱟ᱾ ᱟᱨ ᱵᱟᱝᱠᱷᱟᱡ ᱛᱩᱨᱟᱹᱛ ᱫᱚ ᱢᱟᱱᱮ ᱩᱱᱠᱩ ᱴᱷᱮᱱ ᱢᱟᱱᱮ ᱩᱱᱠᱩᱣᱟᱜ ᱵᱚᱦᱚᱜ ᱨᱮᱫᱚ ᱵᱟᱝ ᱵᱚᱞᱚ ᱦᱚᱫᱚᱜ ᱠᱟᱱᱟ᱾ ᱚᱱᱠᱟᱜᱮ ᱱᱚᱜᱼᱚᱭ ᱡᱟᱦᱟᱸ ᱛᱤᱱᱟᱹᱜ ᱜᱮ ᱟᱵᱚ ᱥᱚᱢᱟᱡᱽ ᱥᱩᱫᱷᱟᱹᱨ ᱨᱮᱭᱟᱜ ᱠᱟᱹᱢᱤ ᱦᱚᱸᱵᱚᱱ ᱠᱟᱹᱢᱤ ᱠᱟᱱᱟ, ᱱᱚᱣᱟ ᱨᱮᱦᱚᱸ ᱟᱹᱰᱤ ᱜᱟᱱ ᱥᱩᱨᱩ ᱡᱟᱦᱟᱸ ᱦᱟᱺᱰᱤ ᱵᱚᱫᱚᱞ ᱵᱮᱨᱮᱞ ᱫᱟᱜ ᱠᱟᱹᱢᱤ ᱵᱚᱱ ᱥᱚᱫᱚᱨ ᱠᱮᱜᱼᱟ, ᱱᱚᱣᱟ ᱪᱮᱛᱟᱱ ᱨᱮᱦᱚᱸ ᱯᱩᱨᱟᱹ ᱰᱤᱵᱮᱴ ᱪᱟᱞᱟᱣ ᱮᱱᱟ᱾ ᱟᱫᱚ ᱱᱚᱣᱟ ᱰᱤᱵᱮᱴ ᱫᱚ ᱱᱤᱛᱚᱜ ᱫᱷᱤᱨᱮ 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 ᱛᱮ ᱵᱚᱱᱫᱚᱭᱮᱱᱟ᱾ ᱟᱨ ᱵᱟᱹᱠᱤ ᱦᱚᱲ ᱦᱚᱸ ᱱᱤᱛᱚᱜ ᱫᱚᱠᱚ ᱢᱮᱱᱮᱫ ᱜᱮᱭᱟ, ᱵᱟᱝ, ᱦᱟᱺᱰᱤ ᱫᱚ ᱥᱟᱹᱦᱤ ᱨᱮᱜᱮ ᱵᱤᱥ ᱠᱟᱱ ᱜᱮᱭᱟ, ᱱᱚᱣᱟ ᱫᱚ ᱵᱚᱫᱚᱞ ᱞᱮᱠᱷᱟᱡ ᱜᱮ ᱴᱷᱤᱠᱚᱜᱼᱟ, ᱱᱚᱣᱟ ᱫᱚ ᱵᱟᱹᱜᱤ ᱞᱮᱠᱷᱟᱡ ᱜᱮ ᱴᱷᱤᱠᱚᱜᱼᱟ᱾ ᱟᱫᱚ ᱚᱱᱟᱛᱮ ᱱᱚᱣᱟ ᱪᱟᱨᱪᱟ ᱦᱚᱸ ᱢᱤᱫ ᱞᱮᱠᱟ ᱫᱚ ᱛᱷᱤᱨ ᱮᱱᱟ ᱱᱤᱛᱚᱜ ᱫᱚ ᱥᱚᱢᱟᱡᱽ ᱛᱟᱞᱟᱨᱮ᱾ ᱟᱨ ᱢᱟᱱᱮ ᱵᱟᱝ ᱠᱚ ᱯᱩᱨᱟᱹᱯᱩᱨᱤ ᱠᱚ ᱵᱚᱫᱚᱞ ᱟᱠᱟᱱ ᱨᱮᱦᱚᱸ, ᱢᱟᱱᱮ ᱮᱠᱥᱮᱯᱴ ᱫᱚᱠᱚ ᱮᱠᱥᱮᱯᱴ ᱠᱮᱫᱟ, ᱱᱚᱣᱟ ᱠᱚ ᱡᱤᱱᱤᱥ ᱫᱚ ᱵᱟᱹᱲᱤᱡ ᱡᱤᱱᱤᱥ ᱠᱟᱱ ᱜᱮᱭᱟ᱾ ᱟᱨ ᱡᱟᱦᱟᱸ ᱱᱚᱜᱼᱚᱭ ᱱᱤᱛᱚᱜ ᱠᱩᱪ ᱜᱟᱱ ᱦᱚᱲ ᱫᱚ ᱥᱤᱫᱷᱟ ᱥᱤᱫᱷᱤ ᱱᱤᱛᱚᱜ ᱫᱚ ᱡᱮᱥᱮ ᱥᱚᱢᱟᱡᱽ ᱨᱮᱱ ᱦᱚᱲ ᱫᱤᱜᱽᱵᱷᱨᱟᱢᱤᱛ ᱨᱮᱜᱮ ᱢᱮᱱᱟᱜ ᱠᱚᱣᱟ, ᱢᱮᱱ ᱫᱟᱠᱚ ᱠᱩᱲᱢᱤ ᱫᱚ ᱟᱹᱫᱤᱵᱟᱹᱥᱤ ᱫᱚ ᱵᱟᱝ ᱠᱚ ᱵᱮᱱᱟᱣ ᱫᱟᱲᱮᱭᱟᱜᱼᱟ᱾ ᱟᱫᱚ ᱠᱩᱲᱢᱤ ᱠᱚ ᱟᱱᱫᱳᱞᱚᱱ ᱠᱟᱱᱟ, ᱚᱱᱟᱛᱮ ᱟᱵᱚ ᱦᱚᱸᱵᱚ ᱟᱱᱫᱳᱞᱚᱱ ᱮᱫᱟ, ᱵᱟᱠᱷᱟᱡ ᱫᱚ ᱵᱮᱱᱟᱣ ᱫᱚ ᱪᱤᱠᱟᱹ ᱛᱮᱠᱚ ᱵᱮᱱᱟᱜᱼᱟ? ᱵᱟᱝ ᱠᱚ ᱵᱮᱱᱟᱣ ᱫᱟᱲᱮᱭᱟᱜᱼᱟ᱾ ᱞᱮᱠᱤᱱ ᱠᱩᱲᱵᱤ ᱫᱚᱠᱚ ᱵᱩᱡᱽ ᱫᱟᱲᱮᱭᱟᱜ ᱠᱟᱱ ᱜᱮᱭᱟ᱾ ᱡᱟᱦᱟᱸ ᱜᱚᱢᱠᱮ ᱱᱚᱛᱮ ᱠᱷᱚᱱ ᱠᱚᱥᱪᱮᱱ ᱞᱮᱫ ᱠᱚᱣᱟᱭ ᱡᱮ ᱡᱩᱫᱤ ᱟᱯᱮ ᱴᱷᱮᱱ ᱮᱵᱷᱤᱰᱮᱱᱥ ᱢᱮᱱᱟᱜᱼᱟ, ᱟᱯᱮ ᱯᱮ ᱢᱮᱱᱫᱟ 1913 ᱨᱮ, 1931 ᱨᱮ ᱮᱥᱴᱤ ᱥᱩᱪᱤ ᱨᱮᱞᱮ ᱛᱟᱦᱮᱸ ᱞᱮᱱᱟ, ᱢᱮᱱᱠᱷᱟᱱ ᱫᱚ ᱦᱟᱭ ᱠᱳᱨᱴ, ᱥᱩᱯᱨᱤᱢ ᱠᱳᱨᱴ ᱪᱟᱞᱟᱜ ᱯᱮ ᱟᱨ ᱯᱩᱱᱚᱨᱵᱟᱦᱟᱞᱚᱜ ᱯᱮ᱾ ᱚᱸᱰᱮ ᱠᱷᱚᱱ ᱱᱩᱱᱟᱹᱜ ᱦᱟᱝᱜᱟᱢᱟ ᱨᱮᱭᱟᱜ ᱪᱮᱫ ᱫᱚᱨᱠᱟᱨ? ᱞᱮᱠᱤᱱ ᱩᱱᱠᱩ ᱠᱚ ᱵᱟᱲᱟᱭᱟ ᱡᱮ ᱠᱤ ᱟᱞᱮ ᱴᱷᱮᱡ ᱫᱚ ᱮᱵᱷᱤᱰᱮᱱᱥ ᱮᱢᱟᱱ ᱠᱚᱫᱚ ᱱᱟᱦᱟᱜ ᱵᱟᱹᱱᱩᱜ ᱜᱮᱭᱟ᱾ ᱚᱱᱟᱛᱮ ᱱᱩᱠᱩ ᱫᱚ ᱨᱟᱡᱽᱱᱤᱛᱤ ᱦᱚᱨ ᱠᱚ ᱯᱟᱸᱡᱟ ᱠᱮᱜᱼᱟ ᱟᱨ ᱨᱟᱡᱽᱱᱤᱛᱤ ᱛᱮᱠᱚ ᱡᱩᱢᱤᱫ ᱮᱱᱟ᱾ ᱟᱨ ᱡᱩᱢᱤᱫ ᱠᱟᱛᱮ ᱱᱤᱛᱚᱜ ᱫᱚ ᱱᱚᱜᱼᱚᱭ ᱥᱴᱮᱴ ᱜᱚᱨᱢᱮᱱᱴ ᱠᱚᱨᱮᱱ ᱠᱷᱚᱱ ᱫᱚᱠᱚ ᱚᱱᱩᱥᱚᱝᱥᱟ ᱠᱟᱛᱮ ᱠᱚ ᱵᱷᱮᱡᱟ ᱦᱚᱪᱚ ᱠᱮᱫᱟ, ᱡᱟᱦᱟᱸ ᱫᱚ ᱡᱷᱟᱲᱠᱷᱚᱸᱰ ᱠᱷᱚᱡ ᱵᱷᱮᱡᱟ ᱮᱱᱟ, ᱵᱟᱝᱜᱟᱞ ᱠᱷᱚᱡ ᱵᱷᱮᱡᱟ ᱮᱱᱟ, ᱩᱲᱤᱥᱥᱟ ᱠᱷᱚᱡ ᱵᱷᱮᱡᱟ ᱮᱱᱟ᱾ ᱟᱫᱚ ᱱᱤᱛᱚᱜ ᱫᱚ ᱱᱩᱠᱩᱣᱟᱜ ᱠᱩᱨᱩᱢᱩᱴᱩ ᱢᱮᱱᱟᱜᱼᱟ ᱟᱱᱫᱳᱞᱚᱱ ᱛᱮ ᱦᱚᱲ ᱠᱚ ᱮᱠᱛᱟᱭᱮᱱᱟ ᱠᱚ ᱡᱚᱛᱚ ᱠᱩᱲᱢᱤ, ᱟᱨ ᱮᱠᱛᱟᱭᱮᱱᱟ ᱠᱚ ᱱᱚᱣᱟ ᱨᱮᱭᱟᱜ ᱱᱟᱦᱟᱜ ᱤᱞᱮᱠᱥᱚᱱ ᱨᱮ ᱱᱩᱠᱩ ᱱᱚᱣᱟ ᱨᱮᱭᱟᱜ ᱯᱷᱟᱭᱫᱟ ᱦᱚᱸᱠᱚ ᱧᱟᱢᱟ᱾ ᱥᱟᱸᱜᱮ ᱥᱮ ᱥᱟᱸᱜᱮ ᱟᱠᱚᱨᱮᱱ ᱦᱚᱲ ᱯᱟᱨᱞᱟᱢᱮᱱᱴ ᱨᱮ ᱵᱷᱮᱡᱟᱣ ᱨᱮᱭᱟᱜ ᱠᱚ ᱯᱨᱚᱭᱟᱥᱟ᱾ ᱟᱨ ᱱᱚᱣᱟ ᱫᱚ ᱨᱟᱡᱽᱱᱤᱛᱤ ᱞᱮᱠᱟᱛᱮ ᱵᱤᱪᱟᱹᱨ ᱦᱩᱭᱩᱜ ᱠᱟᱱᱟ, ᱟᱨ ᱨᱟᱡᱽᱱᱤᱛᱤ ᱨᱮᱭᱟᱜ ᱵᱤᱪᱟᱹᱨ ᱫᱚ ᱱᱚᱝᱠᱟ ᱦᱩᱭᱩᱜᱼᱟ, ᱢᱟᱱ ᱞᱤᱭᱟ ᱯᱟᱨᱞᱟᱢᱮᱱᱴ ᱨᱮ ᱩᱱᱠᱩ ᱨᱮᱱ ᱦᱚᱲ ᱠᱚ ᱨᱚᱲ ᱠᱮᱫᱟ ᱥᱟᱸᱜᱮ ᱮᱢᱯᱤ, ᱟᱨ ᱩᱱᱠᱩ ᱥᱮᱫ ᱜᱮ ᱛᱤ ᱠᱚ ᱛᱩᱞ ᱠᱮᱫᱟ ᱥᱟᱸᱜᱮ ᱮᱢᱯᱤ, ᱢᱮᱱᱠᱷᱟᱱ ᱢᱟᱛᱚ ᱯᱟᱨᱞᱟᱢᱮᱱᱴ ᱨᱮ ᱯᱟᱥ ᱩᱛᱟᱹᱨᱚᱜ, ᱟᱨ ᱯᱟᱥ ᱵᱟᱫ ᱨᱟᱥᱴᱨᱚᱯᱚᱛᱤ ᱴᱷᱮᱱ ᱪᱟᱞᱟᱜ ᱜᱮᱭᱟ᱾ ᱤᱱᱟᱹ ᱛᱟᱭᱚᱢ ᱪᱮᱫ ᱠᱚ ᱵᱤᱪᱟᱹᱨ ᱦᱩᱭᱩᱜᱼᱟ ᱵᱟᱝ ᱦᱩᱭᱩᱜᱼᱟ, ᱚᱱᱟ ᱫᱚ ᱵᱷᱮᱜᱟᱨ ᱠᱟᱛᱷᱟ᱾ ᱞᱮᱠᱤᱱ ᱯᱟᱨᱞᱟᱢᱮᱱᱴ ᱨᱮ ᱢᱤᱫᱴᱮᱡ ᱪᱟᱨᱪᱟ ᱦᱩᱭᱩᱜᱼᱟ ᱟᱨ ᱯᱟᱨᱞᱟᱢᱮᱱᱴ ᱨᱮ ᱯᱟᱥᱚᱜ ᱫᱚ ᱢᱟᱱᱮ ᱡᱟᱦᱟᱸ ᱞᱮᱠᱟᱛᱮ ᱦᱩᱭᱱᱟ, ᱢᱮᱱᱠᱷᱟᱱ ᱚᱱᱟ ᱫᱚ ᱟᱴᱠᱟᱣ ᱫᱚ ᱟᱹᱰᱤ ᱢᱩᱥᱠᱤᱞ ᱜᱮᱭᱟ᱾ ᱟᱫᱚ ᱚᱱᱟ ᱠᱷᱟᱹᱛᱤᱨ ᱛᱮ ᱱᱩᱠᱩᱣᱟᱜ ᱯᱷᱟᱭᱫᱟ ᱱᱩᱠᱩ ᱫᱚᱠᱚ ᱧᱮᱞ ᱧᱟᱢ ᱠᱮᱫᱟ ᱡᱮ ᱠᱤ ᱨᱟᱡᱽᱱᱤᱛᱤᱠ ᱛᱮᱵᱚᱱ ᱡᱩᱢᱤᱫᱚᱜᱼᱟ ᱟᱨ ᱯᱟᱨᱞᱟᱢᱮᱱᱴ ᱠᱷᱚᱱ ᱱᱚᱣᱟ ᱵᱚᱱ ᱯᱟᱥ ᱦᱚᱪᱚᱭᱟ᱾ ᱢᱮᱱᱠᱷᱟᱱ ᱟᱵᱚᱨᱮᱱ ᱦᱚᱲ ᱫᱚ ᱱᱚᱜᱼᱚᱭ ᱱᱤᱛ ᱦᱟᱹᱵᱤᱡ ᱢᱟᱱᱮ ᱨᱟᱡᱽᱱᱤᱛᱤᱠ ᱨᱩᱯ ᱛᱮᱫᱚ ᱡᱩᱢᱤᱫ ᱡᱟᱦᱟᱸᱢ ᱨᱚᱲ ᱠᱮᱫ ᱛᱟᱞᱟᱨᱮ ᱨᱟᱡᱽᱱᱤᱛᱤ ᱢᱟᱱᱮ ᱱᱚᱱ ᱯᱚᱞᱤᱴᱤᱠᱟᱞ ᱱᱤᱛ ᱦᱟᱹᱵᱤᱡ ᱵᱚᱞᱚ ᱟᱠᱟᱱ ᱜᱮᱭᱟ ᱟᱵᱚ ᱥᱚᱢᱟᱡᱽ ᱛᱟᱞᱟ ᱨᱮᱫᱚ᱾ ᱟᱫᱚ ᱚᱱᱟ ᱠᱷᱟᱹᱛᱤᱨ ᱛᱮ ᱱᱩᱠᱩ ᱡᱟᱦᱟᱸ ᱡᱮᱮᱢᱮᱢ ᱯᱟᱨᱴᱤ ᱨᱮᱠᱚ ᱠᱟᱹᱢᱤ ᱠᱟᱱᱟ, ᱱᱩᱠᱩ ᱠᱚᱜᱮ ᱥᱟᱢᱟᱡᱤᱠ ᱥᱚᱝᱜᱚᱴᱷᱚᱱ ᱫᱚᱠᱚ ᱵᱮᱱᱟᱣ ᱟᱠᱟᱫᱼᱟ᱾ ᱟᱨ ᱱᱩᱠᱩ ᱠᱚᱣᱟᱜ ᱱᱮᱛᱨᱤᱛᱵ ᱵᱟᱝ ᱫᱚ ᱦᱩᱭᱩᱜ ᱠᱟᱱᱟ᱾ ᱟᱨ ᱦᱚᱲ ᱫᱚ ᱱᱤᱛ ᱦᱟᱹᱵᱤᱡ ᱩᱱᱠᱩ ᱫᱤᱜᱽᱵᱷᱨᱚᱢᱤᱛ ᱨᱮᱜᱮ ᱢᱮᱱᱟᱜ ᱠᱚᱣᱟ ᱡᱮ ᱩᱱᱠᱩ ᱫᱚ ᱵᱟᱝ ᱠᱚ ᱵᱮᱱᱟᱣ ᱫᱟᱲᱮᱭᱟᱜᱼᱟ ᱟᱹᱫᱤᱵᱟᱹᱥᱤ ᱫᱚ, ᱟᱫᱚ ᱩᱱᱠᱩ ᱠᱚ ᱟᱱᱫᱳᱞᱚᱱ ᱠᱟᱱᱟ, ᱚᱱᱟᱛᱮ ᱟᱵᱚ ᱦᱚᱸᱵᱚᱱ ᱟᱱᱫᱳᱞᱚᱱ ᱮᱫᱟ, ᱵᱟᱠᱷᱟᱡ ᱫᱚ ᱱᱩᱠᱩ ᱫᱚ ᱵᱮᱱᱟᱣ ᱫᱚ ᱵᱟᱝ ᱠᱚ ᱫᱟᱲᱮᱭᱟᱜᱼᱟ᱾ ᱟᱫᱚ ᱱᱚᱜᱼᱚ ᱱᱚᱝᱠᱟ ᱵᱤᱪᱟᱹᱨ ᱢᱟᱱᱮ ᱦᱚᱲ ᱛᱟᱞᱟ ᱨᱮᱠᱚ ᱦᱟᱹᱴᱤᱧ ᱠᱟᱱᱟ᱾ ᱟᱨ ᱫᱩᱥᱨᱟᱹ ᱠᱟᱛᱷᱟ ᱱᱚᱣᱟ ᱠᱟᱱᱟ, ᱡᱟᱦᱟᱸ ᱟᱵᱚ ᱵᱚ ᱟᱱᱫᱳᱞᱚᱱ ᱟᱠᱟᱫᱟ ᱱᱤᱛ ᱦᱟᱹᱵᱤᱡ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ, ᱥᱟᱱᱛᱟᱞᱤ ᱨᱟᱡᱽ ᱵᱷᱟᱥᱟ ᱞᱟᱹᱜᱤᱫ, CNT SPT ᱠᱟᱹᱱᱩᱱ ᱵᱟᱧᱪᱟᱣ ᱞᱟᱹᱜᱤᱫ, ᱢᱟᱨᱟᱝ ᱵᱩᱨᱩ ᱵᱟᱧᱪᱟᱣ ᱞᱟᱹᱜᱤᱫ, ᱩᱱ ᱨᱮᱫᱚ ᱩᱱᱠᱩ ᱦᱚᱲ ᱜᱮ ᱥᱚᱢᱟᱡᱽ ᱛᱟᱞᱟᱨᱮ ᱢᱟᱹᱡᱷᱤ ᱯᱟᱨᱜᱟᱱᱟ ᱠᱚᱴᱷᱮᱱ ᱠᱚ ᱞᱟᱹᱭ ᱵᱟᱲᱟᱭᱟ, ᱱᱚᱣᱟ ᱠᱚᱫᱚ ᱨᱟᱡᱽᱱᱤᱛᱤᱠ ᱢᱩᱫᱽᱫᱟ ᱠᱟᱱᱟ, ᱱᱚᱣᱟ ᱠᱚᱫᱚ ᱨᱟᱡᱽᱱᱤᱛᱤ ᱠᱟᱱᱟ, ᱱᱚᱣᱟ ᱠᱚᱨᱮ ᱫᱚ ᱵᱟᱝ ᱥᱮᱞᱮᱫᱚᱜ ᱜᱮ ᱴᱷᱤᱠᱚᱜᱼᱟ᱾ ᱟᱨ ᱱᱤᱛᱚᱜ ᱡᱟᱦᱟᱸ ᱠᱩᱲᱢᱤ ᱵᱤᱨᱳᱫᱷ ᱨᱮ ᱟᱱᱫᱳᱞᱚᱱ ᱛᱮᱭᱟᱨᱚᱜ ᱠᱟᱱᱟ, ᱡᱟᱦᱟᱸ ᱫᱚ ᱵᱟᱦᱨᱮ ᱥᱮᱫ ᱛᱮᱨᱟᱝ ᱵᱟᱝ ᱠᱟᱛᱮ ᱱᱩᱠᱩ ᱫᱚ ᱧᱩᱛ ᱥᱮᱫ ᱥᱟᱨ ᱠᱚ ᱛᱮᱨᱟᱝ ᱠᱟᱱᱟ, ᱱᱚᱣᱟ ᱨᱮᱫᱚ ᱟᱹᱛᱩ ᱟᱹᱛᱩ ᱪᱟᱞᱟᱣ ᱠᱟᱛᱮ ᱱᱩᱠᱩ ᱜᱮ ᱢᱟᱹᱡᱷᱤ ᱯᱟᱨᱜᱟᱱᱟ ᱥᱟᱶ ᱠᱚ ᱫᱩᱲᱩᱵ ᱠᱟᱱᱟ᱾ ᱟᱨ ᱫᱩᱲᱩᱵ ᱠᱟᱛᱮ ᱱᱤᱛᱚᱜ ᱤᱫᱤᱭᱮᱫ ᱠᱚᱣᱟ᱾ ᱤᱫᱤ ᱠᱟᱛᱮ ᱱᱤᱛᱚᱜ ᱫᱚ ᱚᱱᱮ ᱢᱟᱱᱮ ᱡᱟᱦᱟᱸ ᱵᱟᱭᱨᱮ ᱥᱮᱫ ᱥᱟᱨ ᱛᱮᱨᱟᱝ ᱵᱟᱝ ᱠᱟᱛᱮ ᱫᱚ ᱧᱩᱛ ᱥᱮᱫ ᱛᱮᱨᱟᱝ, ᱢᱟᱱᱮ ᱫᱤᱜᱽᱵᱷᱨᱚᱢᱤᱛ ᱠᱚ ᱞᱟᱹᱜᱤᱫ ᱱᱩᱠᱩ ᱫᱚᱠᱚ ᱟᱹᱭᱩᱨᱮᱫ ᱠᱚᱣᱟ᱾ ᱚᱱᱟ ᱞᱟᱹᱜᱤᱫ ᱫᱚ ᱢᱟᱹᱡᱷᱤ ᱯᱟᱨᱜᱟᱱᱟ ᱦᱚᱸ ᱟᱵᱚᱨᱮᱱ ᱠᱚ ᱛᱮᱭᱟᱨ ᱜᱮᱭᱟ, ᱚᱱᱟ ᱞᱟᱹᱜᱤᱫ ᱫᱚᱠᱚ ᱨᱮᱵᱮᱱ ᱠᱟᱱ ᱜᱮᱭᱟ ᱪᱟᱞᱟᱜ᱾ ᱟᱹᱰᱤ ᱜᱟᱱ ᱟᱛᱳ ᱨᱮ ᱥᱳᱥᱟᱞ ᱢᱤᱰᱤᱭᱟ ᱨᱮ ᱧᱮᱞᱚᱜ ᱠᱟᱱᱟ, JMM ᱱᱮᱛᱟ ᱠᱚ ᱢᱤᱴᱤᱝ ᱠᱟᱱᱟ ᱢᱟᱹᱡᱷᱤ ᱠᱚ ᱥᱟᱞᱟᱜ, ᱟᱨ ᱜᱟᱹᱲᱤ ᱜᱷᱚᱲᱟ ᱦᱚᱸ ᱱᱟᱜ ᱠᱚ ᱵᱷᱮᱡᱟ ᱟᱠᱚ ᱠᱟᱱᱟ᱾ ᱚᱱᱠᱟ ᱵᱟᱲᱟ ᱠᱟᱛᱮ ᱠᱚ ᱢᱟᱱᱮ ᱤᱫᱤᱭᱮᱫ ᱠᱚᱣᱟ᱾ ᱟᱫᱚ ᱥᱳᱥᱟᱞ ᱢᱤᱰᱤᱭᱟ ᱨᱮ ᱠᱚ ᱚᱞᱟ, ᱤᱧ ᱥᱮᱫ ᱠᱷᱚᱱ ᱱᱩᱱᱟᱹᱜ ᱜᱟᱹᱰᱤ ᱨᱮᱭᱟᱜ ᱵᱮᱵᱚᱥᱛᱷᱟ ᱦᱩᱭᱱᱟ, ᱤᱱᱟᱹᱜ ᱜᱟᱹᱰᱤ ᱨᱮᱭᱟᱜ ᱵᱮᱵᱚᱥᱛᱷᱟ ᱦᱩᱭᱱᱟ, ᱱᱚᱛᱮ ᱠᱷᱚᱱ ᱱᱤᱱᱟᱹᱜ ᱦᱚᱲ ᱠᱚ ᱦᱤᱡᱩᱜ ᱠᱟᱱᱟ, ᱱᱚᱛᱮ ᱠᱷᱚᱱ ᱱᱤᱱᱟᱹᱜ ᱦᱚᱲ ᱠᱚ ᱦᱤᱡᱩᱜ ᱠᱟᱱᱟ᱾ ᱟᱫᱚ ᱱᱚᱜᱼᱚ ᱱᱚᱝᱠᱟ ᱱᱤᱛᱚᱜ ᱫᱚ ᱪᱟᱞᱟᱜ ᱠᱟᱱᱟ᱾ ᱟᱫᱚ ᱱᱚᱝᱠᱟ ᱵᱩᱡᱷᱟᱹᱜ ᱠᱟᱱᱟ ᱡᱮ ᱟᱵᱚ ᱡᱟᱦᱟᱸ ᱟᱵᱚᱣᱟᱜ ᱥᱟᱢᱟᱡᱤᱠ ᱵᱮᱵᱚᱥᱛᱷᱟ, ᱢᱟᱹᱡᱷᱤ ᱯᱟᱨᱜᱟᱱᱟ ᱵᱮᱵᱚᱥᱛᱷᱟ ᱮᱠᱫᱚᱢ ᱟᱯᱮ ᱪᱟᱞᱟᱣ ᱦᱚᱪᱚᱭᱟ᱾ ᱛᱮᱛᱚ ᱵᱚᱱ ᱜᱩᱞᱟᱹᱢ ᱟᱠᱟᱱ ᱜᱮᱭᱟ, ᱢᱟᱨᱮ ᱢᱟᱹᱡᱷᱤ ᱟᱨ ᱢᱩᱨᱩᱠ ᱢᱟᱹᱡᱷᱤ ᱨᱮ᱾ ᱚᱱᱟ ᱥᱟᱶ ᱥᱟᱶᱛᱮ ᱟᱵᱚ ᱫᱚ ᱨᱟᱡᱽᱱᱤᱛᱤᱠ ᱨᱩᱯ ᱛᱮᱵᱚᱱ ᱧᱮᱞᱟ ᱢᱮᱱᱠᱷᱟᱱ ᱫᱚ ᱥᱟᱭᱤᱰ ᱯᱟᱨᱴᱤ ᱨᱮᱦᱚᱸ ᱵᱚᱱ ᱜᱩᱞᱟᱹᱢ ᱟᱠᱟᱱ ᱜᱮᱭᱟ᱾ ᱪᱮᱫᱟᱜ ᱥᱮ ᱩᱱᱠᱩ ᱠᱚ ᱱᱮᱛᱟ ᱠᱚ ᱫᱮᱞᱟᱭᱮᱫᱟ ᱧᱩᱛ ᱥᱮᱱ ᱟᱹᱭᱩᱨ ᱞᱟᱹᱜᱤᱫ, ᱢᱮᱱᱠᱷᱟᱱ ᱫᱚ ᱚᱱᱟ ᱨᱮᱫᱚ ᱟᱛᱳ ᱠᱚᱦᱚᱸ ᱨᱮᱱ ᱦᱚᱲ ᱦᱚᱸ, ᱢᱟᱹᱡᱷᱤ ᱵᱟᱵᱟ ᱠᱚᱦᱚᱸ ᱠᱚ ᱨᱮᱵᱮᱱ ᱠᱟᱱᱟ ᱛᱟᱲᱟᱢ ᱞᱟᱹᱜᱤᱫ᱾ ᱟᱨ ᱟᱵᱚ ᱡᱟᱦᱟᱸ ᱥᱟᱨᱱᱟ ᱫᱷᱚᱨᱚᱢ ᱠᱚᱞᱚᱢ ᱠᱳᱰ, ᱥᱟᱱᱛᱟᱞᱤ ᱨᱟᱡᱽ ᱯᱟᱹᱨᱥᱤ, CNT, SPT, ᱱᱚᱣᱟ ᱠᱚ ᱢᱟᱱᱮ ᱟᱥᱚᱞ ᱪᱤᱡᱽ ᱵᱟᱧᱪᱟᱣ ᱞᱟᱹᱜᱤᱫ ᱵᱚᱱ ᱦᱚᱦᱚᱭᱮᱫᱟ ᱟᱨ ᱫᱩᱲᱩᱵ ᱵᱚᱱ ᱫᱚᱦᱚᱭᱮᱫᱟ, ᱢᱟᱹᱡᱷᱤ ᱯᱟᱨᱜᱟᱱᱟ ᱠᱚᱵᱚᱱ ᱟᱹᱭᱩᱨᱮᱫ ᱠᱚᱣᱟ᱾ ᱢᱮᱱᱠᱷᱟᱱ ᱚᱱᱟ ᱞᱟᱹᱜᱤᱫ ᱫᱚ ᱵᱟᱝ ᱠᱚ ᱨᱮᱵᱮᱱ ᱠᱟᱱᱟ᱾ ᱟᱫᱚ ᱚᱱᱟ ᱦᱤᱥᱟᱹᱵ ᱛᱮᱫᱚ ᱥᱟᱢᱟᱡᱤᱠ ᱜᱩᱞᱟᱹᱢ ᱨᱮᱦᱚᱸ ᱢᱮᱱᱟᱜ ᱵᱚᱱᱟ ᱟᱨ ᱯᱟᱨᱴᱤ ᱜᱩᱞᱟᱹᱢ ᱨᱮᱦᱚᱸ ᱢᱮᱱᱟᱜ ᱵᱚᱱᱟ᱾ ᱟᱫᱚ ᱚᱱᱟ ᱠᱚᱨᱮ ᱠᱷᱚᱱ ᱡᱚᱛᱚ ᱠᱚ ᱠᱷᱚᱱ ᱜᱮ ᱚᱰᱚᱠᱚᱜ ᱦᱩᱭᱩᱜ ᱛᱟᱵᱚᱱᱟ, ᱟᱨ ᱵᱟᱝᱠᱷᱟᱱ ᱫᱚ ᱢᱟᱱᱮ ᱡᱟᱦᱟᱸ ᱡᱤᱱᱤᱥ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱟᱵᱚ ᱵᱚᱱ ᱠᱟᱹᱢᱤ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ, ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱵᱩᱨᱩ, ᱟᱫᱚ ᱱᱚᱣᱟ ᱠᱚᱦᱚᱸ ᱵᱟᱧᱪᱟᱣ ᱫᱚ ᱟᱹᱰᱤ ᱢᱩᱥᱠᱤᱞᱚᱜᱼᱟ᱾ ᱟᱫᱚ ᱱᱚᱜᱼᱚᱭ ᱱᱚᱝᱠᱟ ᱱᱚᱣᱟ ᱠᱚᱨᱮᱱᱟᱜ ᱱᱤᱛᱚᱜ ᱠᱚᱫᱚ ᱢᱟᱱᱮ ᱠᱟᱹᱢᱤ ᱠᱚ ᱱᱚᱜᱼᱚ ᱱᱚᱝᱠᱟ ᱪᱟᱞᱟᱜ ᱠᱟᱱᱟ᱾ ᱟᱨ ᱥᱟᱶ ᱥᱟᱶᱛᱮ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱡ ᱦᱚᱸ ᱡᱟᱦᱟᱸ ᱫᱚ ᱩᱱᱠᱩ 8 ᱛᱟᱹᱨᱤᱠᱷ ᱨᱮᱱᱟᱜ ᱨᱮᱞᱤ ᱦᱩᱭᱩᱜᱼᱟ, ᱚᱱᱟ ᱠᱷᱚᱡ ᱢᱟᱲᱟᱝ ᱨᱮ ᱦᱚᱞᱟ ᱯᱩᱛᱞᱟᱹ ᱫᱟᱦᱟᱱ ᱦᱩᱭ ᱟᱠᱟᱱᱟ ᱰᱩᱵᱠᱟᱰᱤ ᱨᱮ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱡ᱾ ᱟᱨ ᱱᱟᱦᱟᱜ ᱜᱟᱞᱢᱟᱨᱟᱜ ᱠᱟᱱᱟᱞᱮ ᱱᱚᱛᱮ ᱟᱞᱮ ᱦᱚᱸ, ᱢᱟᱱᱮ 8 ᱛᱟᱹᱨᱤᱠᱷ ᱠᱷᱚᱡ ᱢᱟᱲᱟᱝ ᱥᱮᱸᱜᱮᱞ ᱥᱮᱫ ᱠᱷᱚᱡ ᱯᱩᱛᱞᱟᱹ ᱫᱟᱦᱟᱱ ᱦᱩᱭᱩᱜ ᱢᱟ, ᱡᱮᱢᱚᱱ 32 ᱞᱟᱥᱴ ᱨᱮ ᱦᱮᱱᱟᱜ ᱛᱟᱭᱟ᱾ ᱡᱟᱦᱟᱸᱭ ᱠᱚ ᱦᱚᱲ ᱢᱟᱱᱮ ᱫᱤᱜᱽᱵᱷᱨᱟᱢᱤᱛ ᱞᱮᱠᱟ ᱜᱮᱠᱚ ᱵᱩᱡᱷᱟᱹᱣ ᱮᱫᱟ, ᱟᱫᱚ ᱱᱚᱣᱟ ᱠᱚ ᱯᱩᱛᱞᱟᱹ ᱫᱟᱦᱟᱱ ᱦᱩᱭᱩᱜᱚᱜᱼᱟ ᱟᱨ ᱵᱟᱹᱭᱨᱤ ᱟᱥᱚᱞ ᱠᱚ ᱧᱮᱞ ᱧᱟᱢᱚᱜᱼᱟ, ᱢᱮᱱᱠᱷᱟᱱ ᱩᱱᱠᱩ ᱦᱚᱲ ᱠᱚ ᱵᱤᱪᱟᱹᱨ ᱧᱚᱜᱟ ᱡᱮ ᱥᱮᱸᱜᱮᱞ ᱟᱵᱷᱤᱭᱟᱱ ᱫᱚ ᱱᱚᱝᱠᱟᱭ ᱠᱟᱹᱢᱤ ᱠᱮᱫᱟ ᱟᱨ ᱵᱟᱹᱠᱤ ᱥᱚᱝᱜᱚᱴᱷᱚᱱ ᱱᱚᱝᱠᱟ ᱠᱚ ᱠᱟᱹᱢᱤᱭᱮᱫᱟ᱾ ᱟᱫᱚ ᱛᱚᱵᱮ ᱚᱠᱟᱴᱟᱜ ᱥᱟᱹᱦᱤᱭᱟ? ᱡᱮᱢᱚᱱ ᱩᱱᱠᱩ ᱦᱚᱸ ᱛᱩᱞᱟᱹ ᱡᱚᱠᱷᱟ ᱨᱮᱭᱟᱜ ᱢᱚᱠᱟ ᱠᱚ ᱧᱟᱢ ᱢᱟ, ᱟᱨ ᱡᱩᱫᱤ ᱠᱚ ᱵᱩᱡᱷᱟᱹᱣ ᱫᱟᱲᱮᱭᱟᱜᱼᱟ, ᱢᱮᱱᱠᱷᱟᱱ ᱫᱚ ᱥᱟᱹᱦᱤ ᱨᱟᱥᱛᱟ ᱨᱮ ᱡᱟᱦᱟᱸ ᱵᱚᱱ ᱛᱟᱲᱟᱢ ᱠᱟᱱᱟ, ᱱᱚᱣᱟ ᱠᱚ ᱵᱩᱡᱷᱟᱹᱣ ᱢᱮᱱᱠᱷᱟᱱ ᱟᱵᱚ ᱠᱚ ᱯᱟᱸᱡᱟ ᱫᱟᱲᱮᱭᱟᱵᱚᱱᱟ᱾ ᱢᱟ ᱟᱫᱚ ᱤᱱᱟᱹᱜ ᱞᱟᱹᱭ ᱠᱟᱛᱮ ᱜᱮ ᱠᱟᱛᱷᱟ ᱱᱚᱰᱮᱧ ᱢᱩᱪᱟᱹᱫ ᱮᱫᱟ᱾ ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱡᱚᱦᱟᱨ᱾ ᱥᱮᱸᱜᱮᱞ ᱯᱨᱮᱥᱤᱰᱮᱱᱴ The person you are calling is currently busy. ᱟᱹᱰᱤ ᱯᱚᱡᱮᱴᱤᱵᱷ, ᱡᱟᱦᱟᱸ ᱠᱤ ᱛᱮᱦᱮᱧ ᱥᱮᱸᱜᱮᱞᱟᱜ ᱵᱤᱪᱟᱹᱨ᱾ ᱴᱷᱤᱠ ᱜᱮᱭᱟ ᱛᱟᱵᱚᱱ, ᱢᱟ ᱫᱮᱵᱽᱱᱟᱨᱟᱭᱚᱬ ᱢᱩᱨᱢᱩ ᱜᱚᱢᱠᱮ ᱛᱤᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚ ᱥᱟᱦᱮᱵᱽ ᱛᱤᱠᱤᱱᱟᱜ ᱢᱟᱭᱤᱠ ᱡᱷᱤᱡ ᱟᱠᱟᱱᱟ, ᱥᱟᱦᱮᱵᱽ ᱛᱤᱠᱤᱱ ᱠᱤᱱ ᱡᱷᱤᱡ ᱟᱠᱟᱫ ᱛᱟᱵᱚᱱᱟ᱾ ᱢᱟ ᱟᱵᱚ ᱥᱟᱦᱮᱵᱽ ᱛᱤᱠᱤᱱᱟᱜ ᱠᱟᱛᱷᱟ ᱵᱚ ᱟᱸᱡᱚᱢᱟ᱾ ᱥᱟᱱᱟᱢ ᱠᱚ ᱡᱚᱦᱟᱨ᱾ ᱦᱚᱸ ᱥᱟᱨ, ᱡᱚᱦᱟᱨ᱾ Please check the number you ᱟᱪᱪᱷᱟ, ᱱᱤᱛ ᱟᱯᱮᱭᱟᱜ ᱠᱟᱛᱷᱟ ᱠᱚᱧ ᱟᱸᱡᱚᱢᱮᱫ ᱛᱟᱦᱮᱸᱫ᱾ ᱟᱫᱚ ᱱᱟᱨᱟᱭᱚᱱ ᱢᱩᱨᱢᱩ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱥᱤᱵᱩ ᱥᱚᱨᱮᱱ ᱪᱮᱛᱟᱱ ᱨᱮ ᱨᱚᱲ ᱠᱮᱜᱼᱟᱭ, ᱴᱷᱤᱠ ᱜᱮ ᱨᱚᱲ ᱠᱮᱜᱼᱟᱭ᱾ ᱥᱤᱵᱩ ᱥᱚᱨᱮᱱ ᱫᱚ ᱠᱷᱟᱹᱞᱤ ᱵᱷᱳᱴ ᱟᱨ ᱱᱳᱴ ᱞᱟᱹᱜᱤᱫ ᱜᱮ ᱨᱟᱡᱽᱱᱤᱛᱤ ᱠᱮᱜᱼᱟᱭ᱾ ᱟᱨ ᱩᱱᱤ ᱴᱷᱮᱱ ᱫᱚ ᱥᱚᱢᱟᱡᱽ ᱨᱮᱭᱟᱜ ᱠᱳᱱᱳ ᱱᱤᱛᱤ ᱵᱟᱭ ᱛᱟᱦᱮᱸ ᱠᱟᱱᱟ ᱡᱮ ᱟᱹᱫᱤᱵᱟᱹᱥᱤ ᱥᱚᱢᱟᱡᱽ ᱪᱮᱫ ᱞᱮᱠᱟᱨᱮ ᱩᱛᱱᱟᱹᱜᱼᱟ᱾ ᱫᱚᱥᱟᱨ, ᱨᱚᱜᱷᱩᱱᱟᱛᱷ ᱢᱩᱨᱢᱩ ᱫᱚ ᱥᱚᱢᱟᱡᱽ ᱨᱮᱭᱟᱜ ᱜᱮ ᱜᱟᱞᱢᱟᱨᱟᱣ ᱠᱮᱜᱼᱟᱭ᱾ ᱦᱮᱞᱳ᱾ ᱱᱤᱛᱤ ᱨᱮᱭᱟᱜ ᱫᱚ ᱦᱮᱞᱳ᱾ ᱦᱮᱞᱳ᱾ ᱟᱫᱚ ᱟᱵᱚᱣᱟᱜ ᱟᱹᱫᱤᱵᱟᱹᱥᱤ ᱥᱚᱢᱟᱡᱽ ᱪᱮ ᱡᱟᱦᱟᱸ ᱥᱚᱢᱟᱡᱽ ᱜᱮ ᱩᱛᱱᱟᱹᱣ ᱞᱟᱹᱜᱤᱫ ᱫᱚ ᱦᱮᱞᱳ᱾ ᱥᱟᱢᱟᱡᱤᱠ ᱟᱨ ᱨᱟᱡᱽᱱᱤᱛᱤᱠ ᱚᱠᱟᱨᱮ ᱦᱮᱱᱟᱜ ᱢᱮᱭᱟ, ᱡᱟᱛᱨᱟ ᱴᱟᱺᱰᱤ ᱨᱮ? ᱵᱟᱱᱟᱨ ᱱᱤᱛᱤ ᱜᱮ ᱞᱟᱹᱠᱛᱤᱜᱼᱟ᱾ ᱟᱫᱚ ᱥᱤᱵᱩ ᱥᱚᱨᱮᱱ ᱫᱚ ᱠᱷᱟᱹᱞᱤ ᱨᱟᱡᱽᱱᱤᱛᱤᱠ ᱵᱷᱳᱴ ᱞᱟᱹᱜᱤᱫ ᱮ ᱨᱟᱡᱽᱱᱤᱛᱤ ᱠᱮᱜᱼᱟ᱾ ᱩᱱᱤ ᱴᱷᱮᱱ ᱪᱮᱫ ᱦᱚᱸ ᱥᱟᱢᱟᱡᱤᱠ ᱮᱡᱮᱱᱰᱟ ᱵᱟᱭ ᱛᱟᱦᱮᱸ ᱠᱟᱱᱟ᱾ ᱟᱨ ᱨᱚᱜᱷᱩᱱᱟᱛᱷ ᱢᱩᱨᱢᱩ ᱫᱚ ᱥᱟᱢᱟᱡᱤᱠ ᱠᱟᱛᱷᱟ ᱠᱚᱭ ᱨᱚᱲ ᱠᱮᱜᱼᱟ, ᱞᱮᱠᱤᱱ ᱨᱟᱡᱽᱱᱤᱛᱤ ᱨᱮᱫᱚ ᱵᱷᱟᱜᱽ ᱵᱟᱵᱚ ᱦᱟᱛᱟᱣᱟ᱾ ᱟᱫᱚ ᱢᱤᱫ ᱞᱮᱠᱟ ᱫᱚ ᱨᱟᱡᱽᱱᱤᱛᱤ ᱦᱚᱸ ᱞᱟᱹᱠᱛᱤᱭᱟ, ᱥᱚᱢᱟᱡᱽ ᱱᱤᱛᱤ ᱦᱚᱸ᱾ ᱛᱚᱵᱮ ᱮᱱᱟᱝ ᱟᱢᱮᱢ ᱡᱩᱢᱤᱫ ᱠᱟᱛᱮᱢ ᱡᱤᱛᱠᱟᱹᱨᱚᱜᱼᱟ᱾ ᱫᱚᱥᱟᱨ ᱠᱟᱛᱷᱟ ᱫᱚ ᱱᱟᱨᱟᱭᱚᱱ ᱢᱩᱨᱢᱩᱣᱟᱜ ᱠᱟᱛᱷᱟᱧ ᱟᱸᱡᱚᱢ ᱠᱮᱜᱼᱟ, ᱱᱚᱣᱟ ᱦᱚᱸ ᱴᱷᱤᱠ ᱜᱮᱭᱟ᱾ ᱡᱩᱫᱤ ᱟᱵᱚ ᱜᱚᱜᱚᱡ ᱠᱟᱹᱢᱤ ᱨᱮ ᱟᱵᱚᱨᱮᱱ MLA, MP ᱜᱮ ᱜᱚᱲᱚᱜ ᱠᱟᱱᱟ ᱠᱚ ᱠᱩᱲᱢᱤ ᱢᱟᱦᱟᱛᱚ ᱞᱟᱹᱜᱤᱫ, ᱟᱨ ᱩᱱᱠᱩ ᱵᱟᱵᱚ ᱵᱤᱨᱳᱫᱷ ᱠᱚᱣᱟ, ᱚᱱᱟ ᱨᱮᱭᱟᱜ ᱢᱟᱱᱮ ᱩᱱᱠᱩᱣᱟᱜ ᱥᱟᱯᱳᱨᱴ ᱨᱮᱜᱮ ᱟᱵᱚ ᱠᱩᱲᱢᱤ ᱵᱤᱨᱳᱫᱷ ᱨᱮ ᱨᱮᱞᱤ ᱢᱤᱴᱤᱝ ᱵᱚ ᱦᱩᱭᱮᱫᱼᱟ᱾ ᱟᱨ ᱦᱩᱭ ᱫᱟᱲᱮᱭᱟᱜᱼᱟ ᱱᱩᱠᱩᱣᱟᱜ ᱴᱟᱠᱟ ᱯᱩᱭᱥᱟᱹ ᱛᱮᱜᱮ ᱱᱚᱣᱟ ᱨᱮᱞᱤ ᱫᱚ ᱦᱩᱭᱩᱜ ᱠᱟᱱᱟ᱾ ᱦᱚᱲ ᱠᱚ ᱫᱤᱜᱽᱵᱷᱨᱟᱢᱤᱛ ᱠᱚ ᱞᱟᱹᱜᱤᱫ ᱡᱮ ᱠᱩᱲᱢᱤ ᱠᱷᱤᱞᱟᱯ ᱨᱮᱞᱮ ᱢᱤᱴᱤᱝ ᱮᱜᱼᱟ᱾ ᱞᱮᱠᱤᱱ ᱠᱩᱲᱢᱤ ᱠᱚ ᱡᱟᱦᱟᱸᱭ ᱜᱚᱲᱚ ᱟᱠᱚ ᱠᱟᱱᱟ, ᱚᱠᱥᱤᱡᱮᱱ ᱠᱚ ᱮᱢᱟ ᱠᱚ ᱠᱟᱱᱟ, ᱩᱱᱠᱩ ᱠᱷᱤᱞᱟᱯ ᱨᱮᱫᱚ ᱠᱚ ᱛᱷᱤᱨ ᱟᱠᱟᱱᱟ᱾ ᱟᱫᱚ 8 ᱛᱟᱹᱨᱤᱠᱷ ᱵᱳᱠᱟᱨᱳ ᱨᱮ ᱡᱟᱦᱟᱸ ᱨᱮᱞᱤ ᱠᱚ ᱦᱩᱭᱩᱜ ᱠᱟᱱᱟ, ᱚᱱᱟ ᱦᱚᱸ ᱚᱱᱠᱟᱱᱟᱜ ᱠᱟᱱ ᱜᱮᱭᱟ᱾ ᱟᱫᱚ ᱤᱧ ᱫᱩᱧ ᱢᱮᱱᱟ, ᱟᱵᱚ ᱥᱮᱫ ᱠᱷᱚᱱ ᱥᱴᱮᱴᱢᱮᱱᱴ ᱠᱚᱦᱚᱸ ᱮᱢᱚᱜ ᱢᱟ, ᱡᱚ ᱨᱮᱞᱤ ᱢᱤᱴᱤᱝ जिसमें आदिवासी एमएलए एमपी चुप है या उसको सपोर्ट दे रहा है, यदि उसका पुतला दहन नहीं होता है, तो ये भी जनता को गुमराह करने का गलत प्रयास हो रहा है। जोहार। ᱡᱚᱦᱟᱨ᱾ ᱥᱟᱦᱮᱵᱽ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱡᱟᱦᱟᱸ ᱥᱚᱝᱜᱚᱴᱷᱚᱱ ᱠᱚᱠᱚ ᱦᱚᱲ ᱮᱲᱮ ᱞᱟᱹᱜᱤᱫ ᱟᱱᱫᱳᱞᱚᱱ ᱠᱚ ᱪᱟᱞᱟᱜ ᱠᱟᱱᱟ, ᱚᱱᱟ ᱨᱮᱦᱚᱸ ᱟᱵᱚᱣᱟᱜ ᱥᱴᱮᱴᱢᱮᱱᱴ ᱯᱩᱥᱴᱟᱹᱣ ᱛᱟᱦᱮᱱ ᱫᱚᱨᱠᱟᱨ, ᱡᱮ ᱱᱩᱠᱩᱣᱟᱜ ᱡᱟᱦᱟᱸ ᱱᱚᱝᱠᱟ ᱟᱱᱫᱳᱞᱚᱱ, ᱵᱟᱠᱷᱟᱱ ᱱᱚᱝᱠᱟ ᱟᱱᱫᱳᱞᱚᱱ ᱡᱟᱦᱟᱸ ᱧᱮᱞᱚᱜ ᱠᱟᱱᱟ, ᱱᱚᱣᱟ ᱫᱚ ᱦᱚᱲ ᱮᱲᱮ ᱠᱚᱨᱮᱱᱟᱜ ᱟᱱᱫᱳᱞᱚᱱ ᱠᱚᱦᱚᱸ ᱧᱮᱞᱚᱜ ᱠᱟᱱᱟ᱾ ᱟᱫᱚ ᱱᱚᱣᱟ ᱟᱹᱰᱤ ᱯᱩᱥᱴᱟᱹᱣ ᱥᱴᱮᱴᱢᱮᱱᱴ ᱠᱟᱱ ᱜᱮᱭᱟ᱾ ᱟᱫᱚ ᱢᱟ ᱛᱟᱵᱚ ᱱᱚᱣᱟ ᱵᱚ ᱟᱸᱡᱚᱢ ᱠᱮᱜᱼᱟ᱾ ᱟᱫᱚ ᱢᱟ ᱟᱵᱚ ᱡᱤᱣᱤᱫ ᱵᱚᱸᱜᱟ ᱦᱟᱜ ᱛᱤᱠᱤᱱᱟᱜ ᱠᱟᱛᱷᱟ ᱟᱸᱡᱚᱢ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱠᱚᱣᱟᱜ ᱠᱟᱛᱷᱟ ᱵᱚ ᱟᱸᱡᱚᱢᱟ᱾ ᱦᱮᱞᱳ᱾ ᱟᱸᱡᱚᱢᱚᱜ ᱠᱟᱱᱟ, ᱨᱚᱲ ᱛᱟᱵᱚᱱ ᱵᱤᱱ᱾ ᱛᱮᱦᱮᱧ ᱱᱚᱣᱟ ᱥᱤᱸᱜᱟᱹᱲ ᱡᱚᱢ ᱨᱮ ᱥᱮᱞᱮᱫ ᱟᱠᱟᱱ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ, ᱥᱟᱶᱛᱮ ᱥᱩᱢᱤᱛᱨᱟ ᱢᱮᱰᱟᱢ ᱟᱨ ᱵᱤᱵᱷᱤᱱ ᱨᱟᱡᱽ ᱠᱷᱚᱱ ᱥᱮᱞᱮᱫ ᱟᱠᱟᱱ ᱟᱵᱚ ᱟᱹᱫᱤᱵᱟᱹᱥᱤ ᱥᱮᱸᱜᱮᱞ ᱨᱮᱱ ᱱᱮᱛᱟ ᱠᱚ, ᱠᱟᱨᱡᱚᱠᱚᱨᱛᱟ ᱠᱚ ᱟᱨ ᱟᱵᱚᱨᱮᱱ ᱥᱟᱯᱳᱨᱴᱟᱨᱥ ᱠᱚ, ᱥᱟᱱᱟᱢ ᱠᱚ ᱤᱧ ᱥᱮᱫ ᱠᱷᱚᱱ ᱡᱚᱦᱟᱨ᱾ ᱟᱫᱚ ᱛᱮᱦᱮᱧ ᱟᱵᱚ ᱟᱹᱫᱤᱵᱟᱹᱥᱤ ᱟᱹᱰᱤ ᱥᱚᱝᱠᱚᱴ ᱨᱮᱵᱚ ᱧᱩᱨ ᱟᱠᱟᱱᱟ᱾ ᱱᱤᱛᱚᱜ ᱟᱹᱰᱤᱜᱟᱱ ᱟᱹᱫᱤᱵᱟᱹᱥᱤ ᱧᱩᱛᱩᱢ ᱛᱮ MLA, MP ᱫᱚ ᱠᱚ ᱫᱟᱲᱮᱭᱟᱠᱟᱱᱟ, ᱫᱟᱲᱮᱜ ᱠᱟᱱᱟ ᱠᱚ, ᱢᱮᱱᱠᱷᱟᱱ ᱟᱹᱫᱤᱵᱟᱹᱥᱤ ᱮᱡᱮᱱᱰᱟ ᱪᱮᱛᱟᱱ ᱨᱮ ᱱᱩᱠᱩ ᱠᱚᱣᱟᱜ ᱠᱟᱹᱢᱤ ᱦᱚᱨᱟ ᱫᱚ ᱵᱟᱭ ᱧᱮᱞ ᱧᱟᱢᱚᱜ ᱠᱟᱱᱟ᱾ ᱟᱫᱚ ᱛᱟᱞᱟᱨᱮ ᱥᱚᱝᱜᱚᱴᱷᱚᱱ ᱪᱮ ᱟᱹᱫᱤᱵᱟᱹᱥᱤ ᱥᱮᱸᱜᱮᱞ ᱚᱵᱷᱤᱭᱟᱱ, ᱜᱚᱢᱠᱮ, ᱟᱹᱫᱤᱵᱟᱹᱥᱤ ᱮᱡᱮᱱᱰᱟ ᱪᱮᱛᱟᱱ ᱨᱮ ᱞᱟᱜᱟᱛᱟᱨ ᱨᱚᱲ, ᱟᱱᱫᱳᱞᱚᱱ, ᱢᱤᱴᱤᱝ, ᱯᱨᱚᱪᱟᱨ ᱯᱨᱚᱥᱟᱨ, ᱱᱚᱣᱟ ᱠᱟᱹᱢᱤ ᱨᱮ ᱢᱮᱱᱟᱭᱟ᱾ ᱢᱮᱱᱠᱷᱟᱱ ᱡᱟᱦᱟᱸ ᱮᱱᱟᱝ ᱠᱷᱚᱱ ᱥᱤᱵᱩ ᱥᱚᱨᱮᱱ ᱪᱮᱛᱟᱱ ᱨᱮ ᱪᱚᱨᱪᱟ ᱦᱩᱭᱩᱜ ᱠᱟᱱᱟ, ᱡᱷᱟᱲᱠᱷᱚᱸᱰ ᱢᱩᱠᱛᱤ ᱢᱳᱨᱪᱟ ᱪᱮᱛᱟᱱ ᱨᱮ, ᱟᱥᱮᱠᱟ ᱪᱮᱛᱟᱱ ᱨᱮ, ᱡᱟᱦᱟᱸᱭ ᱥᱚᱝᱜᱚᱴᱷᱚᱱ ᱠᱚ ᱟᱹᱰᱤ ᱡᱩᱜᱽ ᱠᱷᱚᱱ ᱠᱟᱹᱢᱤ ᱫᱚᱠᱚ ᱠᱮᱴᱮᱡ ᱫᱷᱟᱨᱟ, ᱱᱚᱣᱟ ᱨᱚᱲ ᱨᱟᱠᱟᱵ ᱨᱮᱭᱟᱜ ᱤᱭᱟᱹ ᱛᱟᱠᱚ ᱠᱟᱨᱡᱚᱠᱨᱚᱢ ᱵᱟᱹᱱᱩᱜ ᱟᱱᱟᱝ᱾ ᱥᱤᱵᱩ ᱥᱚᱨᱮᱱ ᱯᱟᱞᱮ ᱟᱡᱟᱜ ᱡᱤᱵᱚᱱ ᱵᱷᱳᱨ MP ᱵᱮᱱᱟᱣ ᱮᱱᱟᱭ᱾ ᱛᱩᱨᱩᱭ ᱫᱷᱟᱣ ᱜᱟᱱ MP ᱵᱮᱱᱟᱣ ᱟᱠᱟᱱᱟᱭ ᱞᱳᱠᱥᱚᱵᱷᱟ ᱨᱮᱱ, ᱟᱨ ᱵᱟᱨ ᱫᱷᱟᱣ ᱯᱟᱞᱮᱱ ᱨᱟᱡᱽᱥᱚᱵᱷᱟ ᱨᱤᱡ ᱢᱮᱢᱵᱟᱨ ᱦᱚᱸᱭ ᱛᱟᱦᱮᱸ ᱠᱟᱱᱟ᱾ ᱚᱱᱟ ᱟᱞᱟᱣᱮ ᱡᱮᱠ ᱨᱤᱡ ᱪᱮᱭᱟᱨᱢᱮᱱ ᱞᱮᱠᱟᱛᱮ ᱛᱟᱦᱮᱸ ᱠᱟᱱᱟᱭ᱾ ᱡᱮᱠ ᱨᱮ ᱪᱮᱭᱟᱨᱢᱮᱱ ᱚᱠᱛᱚ ᱦᱚᱸ ᱩᱱᱤ ᱫᱚ ᱯᱟᱣᱟᱨ ᱟᱨ ᱯᱩᱭᱥᱟᱹ ᱵᱟᱭ ᱧᱟᱢᱮᱫ ᱞᱮᱜᱼᱟ᱾ ᱟᱵᱚ ᱜᱚᱢᱠᱮ ᱥᱟᱞᱠᱷᱟᱱ ᱢᱩᱨᱢᱩ ᱜᱮ ᱩᱱᱤ ᱯᱟᱣᱟᱨ ᱟᱨ ᱯᱩᱭᱥᱟᱹ ᱦᱟᱭᱠᱳᱨᱴ ᱨᱮ ᱨᱤᱴ ᱠᱟᱛᱮ ᱫᱤᱞᱟᱹᱣᱟᱫ ᱛᱟᱭᱟ᱾ ᱛᱚ ᱱᱚᱣᱟ ᱫᱚ ᱜᱚᱢᱠᱮ, ᱟᱹᱰᱤ ᱫᱤᱱ ᱠᱷᱚᱱ ᱜᱮ ᱟᱵᱚ ᱥᱚᱢᱟᱡᱽ ᱞᱟᱹᱜᱤᱫ, ᱟᱵᱚ ᱟᱹᱫᱤᱵᱟᱹᱥᱤ ᱠᱚ ᱞᱟᱹᱜᱤᱫ ᱥᱤᱵᱩ ᱥᱚᱨᱮᱱ ᱞᱮᱠᱟᱱ ᱦᱚᱲ ᱯᱟᱣᱟᱨ ᱮ ᱫᱤᱞᱟᱹᱣᱟᱫ ᱛᱮ, ᱢᱮᱱᱠᱷᱟᱱ ᱩᱱᱤ ᱠᱟᱹᱢᱤ ᱫᱚ ᱵᱟᱭ ᱫᱟᱲᱮᱭᱟᱫᱟ᱾ ᱥᱤᱵᱩ ᱥᱚᱨᱮᱱ ᱫᱚ ᱜᱚᱡ ᱨᱮ ᱜᱚᱡ ᱮᱱᱟᱭ, ᱢᱤᱫᱴᱟᱝ ᱟᱛᱳ ᱨᱮ ᱵᱷᱟᱥᱟ ᱞᱟᱹᱜᱤᱫ, ᱫᱷᱚᱨᱚᱢ ᱞᱟᱹᱜᱤᱫ ᱢᱤᱴᱤᱝ ᱵᱟᱭ ᱫᱟᱲᱮᱭᱟᱫᱟ, ᱯᱨᱚᱪᱟᱨ᱾ ᱟᱹᱰᱤ ᱫᱩᱨᱵᱷᱟᱜᱽᱭᱚ᱾ ᱟᱨ ᱛᱮᱦᱮᱧ ᱥᱟᱸᱜᱮ ᱟᱵᱚᱨᱤᱡ ᱟᱹᱫᱤᱵᱟᱹᱥᱤ ᱪᱮ ᱥᱟᱱᱛᱟᱲ ᱚᱱᱫᱷᱚ ᱵᱷᱚᱠᱛᱚ ᱠᱚ ᱥᱤᱵᱩ ᱥᱚᱨᱮᱱ ᱨᱮᱱᱟᱜ ᱱᱚᱣᱟ ᱡᱷᱟᱲᱠᱷᱚᱸᱰ ᱢᱩᱠᱛᱤ ᱢᱳᱨᱪᱟ ᱱᱚᱣᱟ ᱠᱚ ᱥᱟᱵ ᱩᱨᱤᱡ ᱟᱠᱟᱫᱼᱟ, ᱟᱲᱟᱜ ᱜᱮ ᱵᱟᱠᱚ ᱟᱲᱟᱜᱮᱜᱼᱟ᱾ ᱡᱟᱦᱟᱸᱭ ᱟᱵᱚᱣᱟᱜ ᱮᱡᱮᱱᱰᱟ ᱪᱮᱛᱟᱱ ᱨᱮ ᱠᱟᱹᱢᱤ ᱜᱮ ᱵᱟᱹᱱᱩᱜᱼᱟ ᱛᱟᱭ, ᱟᱡᱨᱤᱡ ᱜᱤᱫᱽᱨᱟᱹ ᱱᱤᱛᱚᱜ ᱢᱩᱠᱷᱭᱚᱢᱚᱱᱛᱨᱤ ᱵᱮᱱᱟᱣ ᱟᱠᱟᱱᱟᱭ, ᱱᱩᱭ ᱦᱚᱸ ᱠᱩᱬᱵᱤ ᱠᱚ ᱟᱹᱫᱤᱵᱟᱹᱥᱤ ᱵᱮᱱᱟᱣ ᱞᱟᱹᱜᱤᱫ ᱫᱚᱭ ᱥᱟᱨᱵᱷᱟᱨᱮᱜᱼᱟ, ᱫᱤᱞᱮᱜᱼᱟᱭ, ᱫᱟᱲᱮ ᱚᱰᱚᱠᱮᱜᱼᱟᱭ, ᱚᱞ ᱟᱠᱟᱨ ᱛᱮ ᱮᱢᱟ ᱠᱚ ᱠᱟᱱᱟᱭ᱾ ᱢᱟᱱᱮ ᱱᱩᱭ ᱦᱚᱸ ᱥᱤᱵᱩ ᱥᱚᱨᱮᱱ ᱡᱟᱦᱟᱸ ᱞᱮᱠᱟᱭ ᱛᱟᱦᱮᱸ ᱠᱟᱱᱟ, ᱠᱟᱹᱢᱤ ᱠᱮᱜᱼᱟ ᱟᱹᱫᱤᱵᱟᱹᱥᱤᱭᱟᱜ ᱠᱷᱤᱞᱟᱯ ᱨᱮ, ᱱᱚᱣᱟ ᱟᱹᱫᱤᱵᱟᱹᱥᱤ ᱥᱤᱴ ᱮ ᱫᱩᱨᱩᱯᱭᱳᱜᱽ ᱠᱮᱜᱼᱟ, ᱚᱱᱠᱟᱜᱮ ᱱᱩᱭ ᱦᱮᱢᱚᱱᱛ ᱥᱚᱨᱮᱱ ᱦᱚᱸ ᱛᱮᱦᱮᱧ ᱮ ᱫᱩᱨᱩᱯᱭᱳᱜᱮᱜᱼᱟ᱾ ᱟᱫᱚ ᱟᱵᱚ ᱱᱩᱠᱩ ᱫᱚ ᱱᱤᱛᱚᱜ ᱟᱵᱚ ᱨᱚᱲ ᱢᱟᱸᱜᱟᱞ ᱛᱮᱜᱮ ᱦᱩᱭᱩᱜᱼᱟ, ᱨᱚᱲ ᱨᱟᱠᱟᱵ ᱛᱮᱜᱮ ᱦᱩᱭᱩᱜᱼᱟ᱾ ᱱᱩᱠᱩᱣᱟᱜ ᱠᱷᱤᱞᱟᱯ ᱨᱮ ᱵᱟᱵᱚ ᱨᱚᱲ ᱠᱷᱟᱱ ᱱᱚᱣᱟ ᱫᱚ ᱵᱟᱭ ᱪᱟᱵᱟᱜᱼᱟ᱾ ᱟᱵᱚ ᱟᱹᱫᱤᱵᱟᱹᱥᱤ ᱴᱷᱮᱱ ᱥᱳᱥᱟᱱ ᱚᱛᱛᱟᱪᱟᱨ ᱱᱚᱣᱟ ᱫᱚ ᱡᱟᱹᱨᱤ ᱛᱟᱦᱮᱱ ᱜᱮᱭᱟ᱾ ᱟᱫᱚ ᱡᱚᱛᱚ ᱱᱮᱛᱟ ᱠᱚ ᱟᱵᱚ ᱱᱚᱣᱟ ᱨᱚᱲ ᱛᱮᱜᱮ ᱦᱩᱭᱩᱜᱼᱟ, ᱡᱚᱛᱚ ᱥᱛᱚᱨ ᱨᱮ ᱨᱟᱠᱟᱵ ᱛᱮ ᱦᱩᱭᱩᱜᱼᱟ᱾ ᱱᱚᱣᱟ ᱡᱩᱢ ᱢᱤᱴᱤᱝ ᱨᱮᱦᱚᱸ ᱨᱟᱠᱟᱵ ᱛᱮ ᱦᱩᱭᱩᱜᱼᱟ᱾ ᱟᱨ ᱱᱚᱜᱼᱚᱭ ᱢᱟᱨᱟᱝ ᱵᱩᱨᱩ ᱟᱵᱚᱣᱟᱜ ᱢᱮᱫ ᱫᱤᱠᱷᱩᱛ ᱱᱚᱜᱼᱚᱭ ᱚᱞ ᱠᱟᱛᱮ ᱟᱹᱠᱷᱨᱤᱧ ᱠᱮᱜᱼᱟ ᱡᱮᱱ ᱠᱚᱴᱷᱮᱱ᱾ ᱱᱤᱛᱚᱜ ᱞᱩᱜᱩ ᱵᱩᱨᱩ ᱨᱮᱭᱟᱜ ᱱᱚᱢᱵᱚᱨ ᱞᱟᱜᱟᱣ ᱟᱠᱟᱱᱟ᱾ ᱱᱤᱛᱚᱜ ᱱᱚᱣᱟ ᱟᱹᱰᱤᱜᱟᱱ ᱠᱷᱟᱫᱟᱱ, ᱴᱷᱤᱠᱟᱹ ᱴᱮᱱᱰᱟᱨ ᱡᱚᱛᱚᱭ ᱟᱹᱠᱷᱨᱤᱧᱮᱜᱼᱟ᱾ ᱱᱚᱜᱼᱚᱭ ᱟᱹᱰᱤ ᱢᱩᱥᱠᱤᱞ ᱨᱮ ᱱᱤᱛᱚᱜ ᱦᱟᱞᱚᱛ ᱨᱮ ᱟᱵᱚ ᱟᱹᱫᱤᱵᱟᱹᱥᱤ ᱢᱮᱱᱟᱜ ᱵᱚᱱᱟ᱾ ᱱᱤᱛᱚᱜ ᱵᱚᱛᱚᱨ ᱛᱮ ᱟᱹᱰᱤ ᱜᱟᱱ ᱥᱚᱝᱜᱚᱴᱷᱚᱱ ᱫᱚ ᱵᱟᱠᱚ ᱫᱤᱞᱤᱜᱼᱟ, ᱩᱱᱤᱭᱟᱜ ᱪᱟᱸᱰᱵᱚᱞ ᱜᱮᱠᱚ ᱥᱟᱵᱮᱜᱼᱟ᱾ ᱟᱫᱚ ᱱᱤᱭᱟᱹ ᱫᱷᱟᱣ ᱱᱚᱜᱼᱚᱭ ᱱᱩᱠᱩ ᱡᱟᱦᱟᱸ ᱜᱮ ᱠᱩᱬᱵᱤ ᱠᱚ ᱥᱟᱯᱳᱨᱴ ᱨᱮᱠᱚ ᱥᱟᱭᱤᱱ ᱟᱠᱟᱫᱼᱟ, ᱟᱫᱚ ᱱᱩᱠᱩ ᱦᱚᱸ ᱱᱤᱭᱟᱹ ᱫᱷᱟᱣ ᱫᱚᱵᱚ ᱟᱛᱟᱨ ᱠᱚᱣᱟ᱾ ᱢᱟᱱᱮ ᱡᱚᱛᱚ ᱥᱛᱚᱨ ᱨᱮ ᱟᱵᱚ ᱟᱛᱟᱨ ᱠᱚ ᱞᱟᱹᱠᱛᱤᱜ ᱠᱟᱱᱟ᱾ ᱱᱤᱛᱚᱜ ᱵᱳᱠᱟᱨᱳ ᱠᱚᱨᱮ ᱟᱹᱰᱤ ᱵᱮᱥ ᱠᱚ ᱠᱟᱹᱢᱤ ᱠᱟᱱᱟ, ᱚᱱᱛᱮ ᱠᱚᱢ ᱥᱮ ᱠᱚᱢ ᱱᱚᱣᱟ ᱯᱩᱛᱞᱟ ᱫᱚᱦᱚᱱ ᱨᱮᱭᱟᱜ ᱠᱟᱨᱡᱚᱠᱨᱚᱢ ᱦᱩᱭᱩᱜ ᱠᱟᱱᱟ᱾ ᱟᱫᱚ ᱱᱚᱛᱮ ᱟᱞᱮ ᱯᱚᱥᱪᱤᱢ ᱥᱤᱝᱵᱷᱩᱢ, ᱱᱚᱣᱟ ᱡᱷᱟᱲᱠᱷᱚᱸᱰ ᱨᱮᱦᱚᱸ 6 ᱛᱟᱹᱨᱤᱠᱷ ᱚᱱᱟ ᱞᱟᱹᱜᱤᱫ ᱥᱟᱯᱲᱟᱣ ᱟᱠᱟᱱᱟ᱾ ᱜᱟᱯᱟ ᱚᱱᱟ ᱨᱮᱭᱟᱜ ᱯᱨᱮᱥ ᱠᱚᱱᱯᱷᱟᱨᱮᱱᱥ ᱦᱩᱭᱩᱜᱼᱟ᱾ ᱟᱵᱚ ᱱᱮᱛᱟ ᱠᱚ ᱚᱱᱟ ᱠᱟᱹᱢᱤ ᱦᱚᱨᱟ ᱥᱟᱯᱲᱟᱣ ᱨᱮ ᱢᱮᱱᱟᱜ ᱠᱚᱣᱟ᱾ ᱛᱚ ᱤᱱᱟᱹᱜ ᱢᱮᱱ ᱠᱟᱛᱮ ᱢᱟ ᱥᱟᱱᱟᱢ ᱠᱚ ᱡᱚᱦᱟᱨ᱾ ᱡᱚᱦᱟᱨ᱾ ᱠᱚᱵᱤᱨᱟᱡᱽ ᱢᱩᱨᱢᱩ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱱᱤᱛ ᱦᱚᱸ ᱥᱟᱸᱜᱮ ᱦᱚᱲ ᱱᱩᱠᱩ ᱜᱚᱜᱚᱡ ᱜᱩᱨᱩ ᱟᱨ ᱜᱚᱜᱚᱡ ᱜᱩᱨᱩᱣᱟᱜ ᱡᱟᱦᱟᱸ ᱯᱟᱨᱴᱤ ᱨᱮ ᱛᱟᱦᱮᱸ ᱠᱟᱱᱟ, ᱚᱱᱟ ᱠᱚ ᱥᱟᱵ ᱩᱨᱤᱡ ᱟᱠᱟᱜᱼᱟ᱾ ᱚᱸᱰᱮ ᱠᱷᱚᱱ ᱪᱷᱟᱰᱟᱣ ᱠᱚᱛᱮ ᱦᱩᱭᱩᱜᱼᱟ᱾ ᱪᱷᱟᱰᱟᱣ ᱞᱟᱹᱜᱤᱫ ᱠᱷᱟᱱ ᱫᱚ ᱨᱚᱲ ᱨᱟᱠᱟᱵ ᱦᱩᱭᱩᱜᱼᱟ᱾ ᱟᱨ ᱯᱩᱨᱟᱹ ᱯᱩᱛᱲᱟᱹ ᱱᱩᱠᱩ 28ᱴᱤ MLA ᱥᱟᱞᱟᱜ JMM ᱠᱚ ᱱᱩᱠᱩ ᱨᱟᱯᱟᱜ ᱠᱚᱛᱮ ᱦᱩᱭᱩᱜᱼᱟ᱾ ᱟᱫᱚ ᱱᱚᱣᱟ ᱠᱟᱛᱷᱟ ᱛᱟᱵᱚ ᱢᱟ ᱠᱚᱵᱤᱨᱟᱡᱽ ᱢᱩᱨᱢᱩ ᱜᱚᱢᱠᱮ ᱛᱤᱠᱤᱱᱟᱜ ᱠᱟᱛᱷᱟ ᱠᱷᱚᱱ ᱵᱚ ᱟᱸᱡᱚᱢ ᱠᱮᱜᱼᱟ᱾ ᱢᱟ ᱥᱚᱢᱚᱭ ᱢᱮᱱᱟᱜ ᱜᱮ ᱛᱟᱵᱚᱱᱟ, ᱟᱵᱚᱨᱮᱱ ᱱᱟᱛᱮ ᱦᱚᱸ ᱢᱮᱱᱟᱜ, ᱱᱮᱛᱟ ᱦᱚᱸ ᱢᱮᱱᱟᱜ ᱵᱚᱱᱟ᱾ ᱢᱟ ᱟᱯᱮ ᱠᱚᱣᱟᱜ ᱠᱟᱛᱷᱟ ᱦᱚᱸᱵᱚ ᱟᱸᱡᱚᱢᱟ᱾ ᱟᱫᱚ ᱜᱚᱢᱠᱮ ᱠᱚ ᱛᱟᱵᱚ ᱢᱟ, ᱟᱵᱚ ᱫᱚ ᱱᱤᱛᱚᱜ ᱱᱚᱣᱟ ᱡᱩᱢ ᱨᱮ ᱱᱚᱣᱟ ᱟᱫᱚᱜ ᱜᱩᱡᱩᱜ ᱠᱷᱚᱱ ᱵᱟᱧᱪᱟᱣ ᱞᱟᱹᱜᱤᱫ ᱛᱮᱫᱚ ᱢᱟᱱᱮ ᱨᱮᱯᱮᱡ ᱞᱮᱠᱟ ᱟᱵᱚ ᱨᱚᱲ ᱫᱚᱨᱠᱟᱨ᱾ ᱛᱤᱱ ᱨᱮ ᱱᱩᱭ ᱟᱞᱮᱭᱤᱡ ᱱᱮᱛᱟ ᱨᱚᱲᱮ ᱵᱚᱱᱫᱚᱭᱟ, ᱤᱧᱤᱧ ᱨᱚᱲᱟ, ᱱᱚᱝᱠᱟ ᱦᱚᱸ ᱟᱵᱚ ᱥᱟᱯᱲᱟᱣ ᱴᱷᱤᱠ ᱠᱟᱛᱮ ᱦᱤᱡᱩᱜ ᱫᱚᱨᱠᱟᱨ᱾ ᱱᱚᱜᱼᱚᱭ ᱡᱮ 30 ᱛᱟᱹᱨᱤᱠᱷ ᱛᱟᱵᱚ ᱡᱟᱦᱟᱸ ᱜᱚᱢᱠᱮ ᱛᱤᱠᱤᱱᱟᱜ ᱱᱮᱛᱨᱩᱛᱛᱚ ᱛᱮ ᱜᱚᱢᱠᱮ ᱛᱤᱠᱤᱱᱟᱜ ᱡᱩᱢ ᱟᱭᱰᱤ ᱨᱮᱵᱚ ᱢᱤᱴᱤᱝ ᱠᱮᱜᱼᱟ, ᱡᱟᱦᱟᱸ ᱟᱵᱚ ᱵᱚ ᱯᱩᱱᱭᱟᱹ ᱯᱚᱭᱮᱱᱴ ᱪᱮᱛᱟᱱ ᱨᱮᱵᱚ ᱜᱟᱯᱟᱞᱢᱟᱨᱟᱣ ᱠᱮᱜᱼᱟ, ᱡᱟᱦᱟᱸ ᱠᱤ ᱟᱵᱚᱣᱟᱜ ᱥᱚᱝᱜᱚᱴᱷᱚᱱ ᱵᱤᱥᱛᱟᱨ ᱞᱟᱹᱜᱤᱫ, ᱡᱩᱢ ᱨᱮ ᱥᱮᱞᱮᱫᱚᱜ ᱞᱟᱹᱜᱤᱫ, ᱨᱚᱲ ᱞᱟᱹᱜᱤᱫ, ᱟᱨ ᱥᱮᱸᱜᱮᱞ ᱯᱷᱟᱸᱰ ᱟᱵᱚ ᱫᱷᱚᱱ ᱫᱟᱲᱮ ᱠᱮᱴᱮᱡ ᱞᱟᱹᱜᱤᱫ, ᱟᱨ ᱟᱵᱚ ᱠᱩᱲᱢᱤ ᱢᱟᱦᱛᱚ ᱠᱚ ᱟᱞᱚ ᱠᱚ ᱟᱹᱫᱤᱵᱟᱹᱥᱤ ᱢᱟ᱾ ᱟᱫᱚ ᱥᱳᱱᱟᱨᱟᱢ ᱦᱟᱸᱥᱫᱟ ᱜᱚᱢᱠᱮ ᱛᱟᱵᱚ ᱢᱟᱭᱤᱠ ᱵᱤᱱ ᱡᱷᱤᱡ ᱞᱮᱭᱟ, ᱠᱟᱛᱷᱟ ᱵᱤᱱ ᱫᱚᱦᱚᱭᱟ? ᱦᱳᱭ, ᱫᱚᱦᱚᱭᱟᱞᱤᱧ᱾ ᱢᱟ ᱜᱚᱢᱠᱮ, ᱱᱤᱛᱚᱜ ᱟᱹᱵᱤᱱᱟᱜ ᱠᱟᱛᱷᱟ ᱵᱚ ᱟᱸᱡᱚᱢᱟ᱾ ᱥᱮᱸᱜᱮᱞ ᱱᱮᱛᱟ ᱠᱚ ᱥᱟᱱᱟᱢ ᱠᱚᱜᱮ ᱡᱚᱦᱟᱨ᱾ ᱦᱚᱞᱟ ᱦᱤᱱᱫᱩᱥᱛᱟᱱ ᱨᱮ ᱯᱮᱯᱚᱨ ᱨᱮ ᱪᱷᱟᱯᱟ ᱞᱮᱱ ᱛᱟᱦᱮᱱᱟ, ᱢᱤᱰᱤᱭᱟ ᱵᱮᱭᱟᱱ ᱮᱢᱟᱜ ᱛᱟᱦᱮᱱᱟᱭ ᱠᱤ ᱠᱩᱲᱢᱤ ᱢᱟᱦᱛᱚ ᱮᱥᱴᱤ ᱨᱮ ᱪᱮᱫ ᱞᱮᱠᱟ ᱛᱮᱠᱚ ᱥᱟᱹᱢᱤᱞᱚᱜᱼᱟ᱾ ᱛᱚ ᱚᱱᱟᱨᱮ ᱵᱮᱭᱟᱱ ᱱᱤᱭᱟᱹ ᱜᱮ ᱮᱢᱟᱜ ᱛᱟᱦᱮᱱᱟᱭ ᱠᱤ ᱥᱚᱨᱠᱟᱨᱮ ᱱᱤᱨᱫᱮᱥ ᱮ ᱮᱢᱟᱜ ᱞᱮᱠᱷᱟᱱ ᱚᱱᱩᱥᱩᱪᱤᱛ ᱡᱚᱱᱡᱟᱛᱤ ᱟᱭᱳᱜᱽ ᱟᱛᱳ ᱴᱚᱞᱟ ᱨᱮ ᱥᱮᱱ ᱥᱮᱱ ᱛᱮ ᱨᱤᱯᱳᱨᱴᱤᱝ ᱠᱚᱣᱟᱭ᱾ ᱟᱨ ᱠᱩᱲᱢᱤ ᱢᱟᱦᱛᱚ ᱫᱚ ᱟᱹᱫᱤᱵᱟᱹᱥᱤ ᱥᱟᱶ ᱛᱮᱫᱚ ᱪᱮᱫ ᱞᱮᱠᱟ ᱢᱮᱱᱟᱜ ᱠᱚᱣᱟ᱾ ᱛᱚ ᱚᱱᱟ ᱯᱮᱯᱚᱨ ᱨᱮᱠᱚ ᱧᱮᱞ ᱠᱮᱫ ᱠᱷᱟᱱ ᱠᱩᱲᱢᱤ ᱢᱟᱦᱛᱚ ᱟᱞᱮ ᱥᱮᱫ ᱱᱚᱛᱮ ᱫᱚᱢᱮ ᱢᱮᱱᱟᱜ ᱠᱚᱣᱟ᱾ ᱛᱚ ᱥᱟᱱᱟᱢ ᱠᱩᱲᱢᱤ ᱢᱟᱦᱛᱚ ᱚᱲᱟᱜ ᱚᱲᱟᱜ ᱨᱮ ᱥᱟᱨᱱᱟ ᱡᱷᱟᱱᱰᱟ ᱠᱚ ᱵᱤᱫ ᱠᱮᱫᱟ᱾ ᱟᱨ ᱵᱚᱡᱽᱨᱚᱝ ᱵᱚᱞᱤ ᱡᱷᱟᱱᱰᱟ ᱛᱟᱦᱮᱸ ᱞᱮᱱ ᱛᱟᱠᱚᱣᱟ, ᱚᱱᱟ ᱠᱚᱦᱚᱸ ᱠᱚ ᱵᱚᱡ ᱠᱮᱫᱟ ᱟᱨ ᱥᱟᱨᱱᱟ ᱡᱷᱟᱱᱰᱟ ᱠᱚ ᱵᱤᱫ ᱠᱮᱫᱟ᱾ ᱤᱧᱟᱹᱜ ᱚᱲᱟᱜ ᱫᱚ ᱦᱩᱭᱮᱱ ᱛᱤᱧᱟᱹ ᱱᱚᱛᱮ ᱡᱟᱹᱨᱤᱰᱤ ᱯᱨᱚᱠᱷᱚᱸᱰ, ᱵᱷᱟᱥᱠᱤ ᱟᱨᱟᱡᱩ᱾ ᱛᱚ ᱤᱱᱟᱹᱜᱮ ᱨᱤᱯᱳᱨᱴ, ᱱᱤᱭᱟᱹ ᱠᱟᱛᱮ ᱜᱮ ᱤᱧᱟᱹᱜ ᱠᱟᱛᱷᱟ ᱫᱚ ᱢᱩᱪᱟᱹᱫ᱾ ᱡᱚᱦᱟᱨ᱾ ᱟᱫᱚ ᱥᱩᱱᱟᱨᱟᱢ ᱦᱟᱸᱥᱫᱟ ᱜᱚᱢᱠᱮ ᱛᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱢᱮᱱᱠᱷᱟᱱ ᱟᱵᱚ ᱨᱚᱲ ᱢᱟᱲᱟᱝ ᱨᱮ ᱟᱵᱚᱣᱟᱜ ᱩᱯᱨᱩᱢ ᱫᱚ ᱱᱤᱦᱟᱹᱛᱤ ᱵᱚ ᱫᱚᱦᱚᱭ ᱢᱟ, ᱧᱩᱛᱩᱢ ᱥᱟᱞᱟᱜ ᱚᱠᱟ ᱠᱚ ᱥᱮᱫ ᱠᱷᱚᱱ ᱵᱚ ᱨᱚᱲᱮᱜᱼᱟ, ᱚᱠᱟ ᱮᱨᱤᱭᱟ ᱠᱷᱚᱱ, ᱥᱮᱸᱜᱮᱞ ᱨᱮᱱᱟᱜ ᱪᱮᱫ ᱯᱚᱫᱽ ᱠᱚᱨᱮ ᱢᱮᱱᱟᱜ ᱵᱚᱱᱟ ᱥᱮ ᱵᱟᱝᱟ, ᱚᱱᱟ ᱠᱚᱦᱚᱸ ᱟᱵᱚ ᱵᱚ ᱠᱟᱛᱷᱟ ᱵᱚ ᱞᱟᱹᱭ ᱛᱚᱨᱟ ᱞᱮᱠᱷᱟᱱ ᱢᱟᱲᱟᱝ ᱨᱮ ᱴᱷᱤᱠᱚᱜᱼᱟ᱾ ᱟᱫᱚ ᱢᱟ ᱛᱟᱵᱚ ᱥᱩᱱᱟᱨᱟᱢ ᱦᱟᱸᱥᱫᱟ ᱜᱚᱢᱠᱮ ᱛᱟᱹᱠᱤᱱᱟᱜ ᱠᱟᱛᱷᱟ ᱛᱟᱭᱚᱢ ᱟᱵᱚᱨᱮᱱ ᱥᱟᱸᱜᱮ ᱱᱮᱛᱟ ᱠᱟᱛᱷᱟ ᱢᱟᱵᱚ ᱟᱸᱡᱚᱢ ᱜᱮᱭᱟ, ᱛᱤ ᱠᱚ ᱛᱩᱞ ᱛᱟᱵᱚᱱ ᱯᱮ᱾ ᱟᱫᱚ ᱱᱚᱜᱼᱚᱭ ᱟᱵᱚ ᱱᱤᱛᱚᱜ ᱥᱚᱝᱜᱚᱴᱷᱚᱱ ᱡᱟᱦᱟᱸ ᱵᱤᱥᱛᱟᱨ ᱨᱮᱱᱟᱜ ᱜᱚᱢᱠᱮ ᱛᱟᱹᱠᱤᱱᱟᱜ ᱡᱩᱢ ᱟᱭᱰᱤ ᱨᱮ 30 ᱛᱟᱹᱨᱤᱠᱷ ᱵᱚ ᱨᱚᱯᱚᱲ ᱮᱱᱟ᱾ ᱟᱫᱚ ᱱᱚᱣᱟ ᱨᱮᱱᱟᱜ ᱠᱟᱨᱡᱚᱠᱨᱚᱢ ᱠᱚᱢᱟ ᱱᱤᱛᱚᱜ ᱫᱚᱵᱚ ᱥᱟᱯᱲᱟᱣ ᱤᱫᱤᱭᱟ, ᱡᱟᱦᱟᱸ ᱠᱤ ᱥᱚᱢᱟᱡᱽ ᱢᱟᱫᱽᱫᱷᱚᱢ ᱛᱮ ᱡᱚᱛᱚ ᱨᱚᱠᱚᱢᱟᱜ ᱟᱵᱚᱣᱟᱜ ᱵᱤᱪᱟᱹᱨ ᱟᱵᱚ ᱵᱚ ᱯᱟᱥᱱᱟᱣᱟ᱾ ᱮᱡᱮᱱᱰᱟ ᱠᱩᱬᱵᱤ ᱢᱟᱦᱟᱛᱚ ᱚᱠᱟ ᱥᱮᱱ ᱥᱚᱢᱟᱡᱽ ᱠᱚ ᱟᱹᱭᱩᱨ ᱟᱠᱟᱫᱼᱟ, ᱚᱱᱟ ᱠᱚ ᱥᱩᱫᱷᱟᱹᱨ ᱨᱮᱱᱟᱜ ᱡᱟᱦᱟᱸ ᱮᱡᱮᱱᱰᱟ ᱠᱚ ᱪᱮᱛᱟᱱ ᱨᱮ ᱟᱵᱚ ᱥᱩᱫᱷᱟᱹᱨ ᱠᱟᱛᱷᱟ ᱵᱚᱱ ᱢᱮᱱ ᱟᱠᱟᱫ, ᱱᱚᱣᱟ ᱠᱚ ᱢᱤᱴᱤᱝ ᱥᱮᱞᱮᱫ ᱟᱵᱚ ᱥᱚᱝᱜᱚᱴᱷᱚᱱ ᱵᱤᱥᱛᱟᱨ ᱠᱟᱹᱢᱤ ᱚᱠᱛᱚ ᱨᱮ ᱢᱤᱴᱤᱝᱟ, ᱚᱠᱟ ᱮᱨᱤᱭᱟ ᱨᱮᱵᱚ ᱢᱤᱴᱤᱝᱟ, ᱚᱸᱰᱮ ᱟᱵᱚᱣᱟᱜ ᱡᱟᱦᱟᱸ ᱛᱤᱱᱟᱹᱜ ᱣᱤᱝᱥ ᱠᱚ, ᱩᱱᱠᱩ ᱠᱚ ᱜᱚᱢᱠᱮ ᱠᱚ ᱛᱟᱵᱚᱱ ᱟᱨᱦᱚᱸ 10 ᱢᱤᱱᱤᱴ ᱴᱟᱭᱤᱢ ᱜᱮ, ᱟᱹᱰᱤ ᱥᱟᱸᱜᱮ ᱱᱮᱛᱟ ᱢᱮᱱᱟᱜ ᱠᱟᱛᱷᱟ ᱵᱚᱱ ᱟᱸᱡᱚᱢᱟ᱾ ᱵᱟᱨᱭᱟ ᱯᱮᱭᱟ ᱯᱷᱤᱞᱴᱟᱨ ᱮᱢ ᱟᱹᱜᱩ ᱠᱟᱜ ᱠᱷᱟᱱ ᱧᱮᱞ ᱠᱟᱜ ᱵᱟᱨᱭᱟ ᱯᱷᱤᱞᱴᱟᱨ ᱤᱧ ᱧᱮᱞ ᱞᱮᱫ ᱟᱹᱜᱩ ᱠᱟᱜ ᱠᱷᱟᱱ᱾ ᱩᱠᱩᱨ? ᱩᱫᱩᱜ ᱟᱹᱧ ᱢᱮᱥᱮ ᱠᱟᱹᱴᱤᱡ᱾ ᱟᱨ ᱢᱤᱫᱴᱤᱡ ᱧᱮᱞ ᱞᱮᱫ ᱛᱟᱢᱟ ᱥᱯᱤᱠᱟᱨ ᱨᱮ᱾ ᱚᱠᱟᱨᱮ ᱠᱟᱱᱟ? ᱱᱚᱣᱟ? ᱦᱮᱸ᱾ ᱢᱟᱹᱭᱞᱟᱹ ᱫᱚᱢ ᱪᱤᱠᱟᱹᱭᱟ? ᱵᱟᱝ, ᱟᱫᱚ ᱰᱟᱠᱛᱟᱨ ᱵᱟᱵᱟ ᱛᱚ ᱢᱟᱹᱭᱞᱟᱹ ᱠᱟᱱᱟ᱾ ᱪᱮᱫ? ᱪᱮᱫᱟᱜ ᱚᱱᱟᱜᱮᱢ ᱠᱩᱥᱤᱭᱟᱫᱟ ᱭᱟ? ᱵᱟᱝ, ᱵᱮᱰ ᱫᱚ ᱴᱷᱤᱠ ᱜᱮᱭᱟ, ᱢᱟᱱᱮ ᱚᱱᱟ ᱵᱷᱩᱜᱟᱹᱜ ᱭᱟ᱾ ᱛᱮᱦᱮᱧᱟᱜ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱴᱟᱜ ᱨᱮᱱ ᱥᱮᱸᱜᱮᱞ ᱠᱟᱹᱢᱤᱭᱟᱹ ᱠᱚ ᱡᱚᱦᱟᱨ᱾ ᱤᱧ ᱫᱚ ᱜᱟᱹᱲᱛᱤ ᱱᱚᱣᱟ ᱠᱚᱨᱮ ᱵᱮᱲᱟ ᱛᱮ ᱥᱮᱴᱮᱨᱮᱱ ᱠᱟᱱᱟ, ᱚᱱᱟ ᱠᱚᱨᱮ ᱧᱩᱨ ᱠᱟᱱᱟ ᱭᱟ, ᱦᱟᱞᱟᱝ ᱟᱢ ᱯᱟᱥᱮ᱾ ᱚᱱᱠᱟᱱ ᱡᱤᱱᱤᱥ ᱫᱚ᱾